ᱯᱚᱨᱤᱥᱛᱷᱤᱛᱤ ᱫᱚ ᱚᱱᱠᱟ ᱜᱮ, ᱢᱟᱱᱮ ᱯᱚᱨᱤᱠᱟᱴᱷᱟᱢᱳ ᱜᱮ ᱮᱢᱚᱱ ᱵᱮᱵᱟᱹᱲᱤᱡ, ᱮᱵᱚᱝ ᱚᱱᱟ ᱯᱚᱨᱤᱠᱟᱴᱷᱟᱢᱳ ᱠᱷᱟᱹᱛᱤᱨ ᱟᱭᱢᱟ ᱡᱟᱭᱜᱟ ᱨᱮ ᱯᱟᱹᱴᱷᱩᱣᱟᱹ ᱠᱚ ᱠᱚᱢ ᱠᱚ ᱛᱟᱦᱮᱸ ᱞᱟᱹᱜᱤᱫᱚᱜ ᱠᱟᱱᱟ᱾ ᱚᱱᱟᱜᱮ ᱥᱚᱨᱠᱟᱨ ᱯᱟᱦᱴᱟ ᱠᱷᱚᱱ ᱞᱟᱹᱭ ᱫᱟᱠᱚ ᱡᱮ ᱢᱟᱱᱮ ᱵᱟᱝᱢᱟ ᱡᱟᱦᱟᱸᱭ ᱠᱚ ᱯᱟᱹᱴᱷᱩᱣᱟᱹ ᱩᱱᱠᱩ ᱜᱮ ᱟᱠᱚᱣᱟᱜ ᱞᱮᱠ ᱚᱯᱷ ᱱᱮᱜᱽᱞᱤᱡᱮᱱᱥᱤ ᱥᱮ ᱡᱟᱦᱟᱸ ᱜᱮ ᱞᱮᱠ ᱚᱯᱷ ᱱᱚᱞᱮᱡᱽ ᱥᱮ ᱞᱮᱠ ᱚᱯᱷ ᱤᱱᱴᱟᱨᱮᱥᱴ ᱠᱷᱟᱹᱛᱤᱨ ᱛᱮ ᱩᱱᱠᱩ ᱦᱳᱥᱴᱮᱞ ᱨᱮ ᱵᱟᱝ ᱠᱚ ᱛᱟᱦᱮᱸ ᱞᱮᱱᱟ, ᱵᱟᱝ ᱠᱚ ᱚᱞᱚᱜ ᱯᱟᱲᱦᱟᱣ ᱨᱮ ᱵᱟᱝ ᱠᱚ ᱤᱱᱴᱟᱨᱮᱥᱴ ᱫᱚᱦᱚᱭ ᱫᱟᱠᱚ᱾ ᱰᱮᱵᱷᱞᱚᱯᱢᱮᱱᱴ ᱰᱤᱯᱟᱨᱴᱢᱮᱱᱴ ᱯᱟᱦᱴᱟ ᱠᱷᱚᱱ ᱡᱮ ᱡᱚᱝᱜᱚᱞ ᱢᱚᱦᱚᱞ ᱩᱛᱥᱚᱵ ᱦᱩᱭᱩᱜ ᱠᱟᱱᱟ, ᱢᱤᱫᱴᱮᱱ ᱡᱚᱝᱜᱚᱞ ᱢᱚᱦᱚᱞ ᱩᱛᱥᱚᱵ 6 ᱠᱳᱴᱤ 7 ᱠᱳᱴᱤ ᱴᱟᱠᱟ ᱵᱚᱨᱟᱫᱫᱚᱭ ᱫᱟᱠᱚ, ᱚᱛᱷᱚᱵᱟ ᱞᱟᱦᱟ ᱵᱟᱨ ᱜᱮ ᱧᱮᱞ ᱧᱟᱢ ᱡᱮ ᱡᱚᱭ ᱡᱚᱦᱟᱨ ᱞᱟᱹᱜᱤᱫ ᱡᱮ 102ᱴᱤ ᱡᱟᱦᱟᱸ ᱵᱞᱚᱠ, 102ᱴᱤ ᱵᱞᱚᱠ ᱨᱮ 5 ᱞᱚᱠᱠᱷᱚ ᱠᱟᱛᱮ ᱠᱚ ᱠᱷᱚᱨᱪᱟᱭᱮᱫᱟ᱾ ᱛᱟᱦᱞᱮ ᱮᱭ ᱡᱮ 102ᱴᱤ ᱵᱞᱚᱠ ᱨᱮ ᱡᱚᱭ ᱡᱚᱦᱟᱨ ᱢᱮᱞᱟ ᱞᱟᱹᱜᱤᱫ 5 ᱞᱚᱠᱠᱷᱚ ᱠᱟᱛᱮ ᱠᱷᱚᱨᱚᱪ, ᱥᱮ ᱯᱨᱚᱛᱛᱮᱠᱴᱤ ᱡᱚᱝᱜᱚᱞ ᱢᱚᱦᱚᱞ ᱨᱮ ᱠᱳᱴᱤ ᱠᱳᱴᱤ ᱴᱟᱠᱟ ᱠᱷᱚᱨᱚᱪ, ᱛᱚ ᱱᱤᱭᱟᱹ ᱟᱭᱳᱡᱚᱱ ᱞᱟᱹᱜᱤᱫ ᱚᱠᱟᱴᱟᱜ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱤᱧ ᱥᱚᱸᱜᱮ ᱜᱟᱯᱟᱞᱢᱟᱨᱟᱣ ᱞᱟᱹᱜᱤᱫ ᱢᱮᱱᱟᱜ ᱠᱚᱣᱟ ᱢᱟᱱᱚᱛᱟᱱ ᱥᱳᱭᱞᱚᱢᱟᱱ ᱢᱟᱱᱰᱤ ᱜᱚᱢᱠᱮ, ᱩᱱᱤ ᱫᱚ ᱫᱤᱥᱚᱢ ᱟᱹᱫᱤᱵᱟᱹᱥᱤ ᱜᱟᱶᱛᱟ ᱯᱟᱥᱴᱟ ᱥᱮᱫ ᱠᱷᱚᱱᱟᱜ᱾ ᱜᱚᱢᱠᱮ, ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ ᱜᱮ᱾ ᱢᱟᱱᱚᱛᱟᱱ ᱯᱟᱨᱥᱟᱞ ᱠᱤᱥᱠᱩ ᱜᱚᱢᱠᱮ ᱢᱮᱱᱟᱭᱟ, ᱩᱱᱤ ᱫᱚ ᱟᱹᱰᱤ ᱟᱭᱢᱟ ᱦᱚᱲ ᱜᱮᱵᱚᱱ ᱪᱤᱱᱦᱟᱹᱣᱮᱭᱟ, ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱨᱮᱱ ᱥᱮᱠᱨᱮᱴᱟᱨᱤ ᱜᱚᱢᱠᱮ ᱠᱟᱱᱟᱭ᱾ ᱜᱚᱢᱠᱮ, ᱥᱟᱹᱜᱩᱱ ᱫᱟᱨᱟᱢ ᱟᱨ ᱟᱢ ᱦᱚᱸ ᱡᱚᱦᱟᱨ᱾ ᱦᱮᱸ, ᱡᱚᱦᱟᱨ, ᱡᱚᱦᱟᱨ ᱜᱚᱢᱠᱮ, ᱥᱟᱱᱟᱢ ᱧᱮᱧᱮᱞᱤᱭᱟᱹ ᱠᱚ ᱡᱚᱦᱟᱨ, ᱟᱭᱢᱟ ᱥᱟᱨᱦᱟᱣ᱾ ᱢᱟᱱᱚᱛᱟᱱ ᱥᱟᱛᱚᱱ ᱠᱩᱢᱟᱨ ᱥᱚᱨᱮᱱ ᱜᱚᱢᱠᱮ ᱢᱮᱱᱟᱭᱟ, ᱯᱩᱨᱩᱞᱤᱭᱟᱹ ᱡᱮᱞᱟ ᱠᱷᱚᱱᱟᱜ ᱜᱚᱢᱠᱮ ᱠᱟᱱᱟᱭ, ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱨᱮᱱ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ, ᱥᱟᱱᱟᱢ ᱧᱮᱧᱮᱞᱤᱭᱟᱹ᱾ ᱟᱨ ᱛᱤᱦᱤᱧ ᱫᱚ ᱨᱚᱯᱚᱲ ᱜᱟᱯᱟᱞᱢᱟᱨᱟᱣ ᱦᱩᱭᱩᱜᱼᱟ ᱟᱵᱚᱣᱟᱜ ᱤᱫᱤ ᱠᱟᱛᱮ, ᱦᱳᱥᱴᱮᱞ ᱠᱚ ᱤᱫᱤ ᱠᱟᱛᱮ᱾ ᱦᱳᱥᱴᱮᱞ ᱠᱚ ᱟᱵᱚ ᱵᱚᱱ ᱵᱟᱲᱟᱭᱟ ᱟᱹᱰᱤ ᱟᱭᱢᱟ ᱩᱥᱛᱟᱹᱭ ᱦᱳᱥᱴᱮᱞ ᱜᱮ ᱵᱚᱱᱫᱚ ᱟᱠᱟᱱᱟ, ᱟᱨ ᱱᱤᱛ ᱡᱟᱦᱟᱸ ᱠᱚ ᱦᱳᱥᱴᱮᱞ ᱠᱷᱩᱞᱟᱹᱣ ᱢᱮᱱᱟᱜᱼᱟ, ᱚᱱᱟ ᱠᱚᱦᱚᱸ ᱟᱹᱰᱤ ᱵᱟᱹᱲᱤᱡ ᱦᱟᱞᱚᱛ ᱨᱮ ᱢᱮᱱᱟᱜᱼᱟ᱾ ᱟᱨ ᱚᱱᱟ ᱠᱚ ᱦᱚᱛᱮᱡ ᱛᱮᱜᱮ ᱟᱵᱚᱨᱮᱱ ᱜᱚᱱᱚᱴᱷᱚᱱ ᱠᱚ ᱞᱟᱹᱲᱦᱟᱹᱭ ᱫᱟᱠᱚ, ᱰᱮᱯᱩᱴᱮᱥᱚᱱ ᱦᱩᱭᱩᱜ ᱠᱟᱱᱟ, ᱚᱸᱰᱮ ᱥᱮᱱ ᱠᱟᱛᱮ ᱵᱷᱤᱡᱤᱴ ᱦᱩᱭᱩᱜ ᱠᱟᱱᱟ᱾ ᱟᱫᱚ ᱚᱠᱟ ᱞᱮᱠᱟ ᱦᱟᱞᱚᱛ ᱨᱮ ᱢᱮᱱᱟᱜᱼᱟ, ᱱᱚᱣᱟ ᱠᱟᱹᱴᱤᱡ ᱵᱚᱱ ᱵᱟᱲᱟᱭ ᱜᱚᱫ ᱞᱮᱜᱮ ᱢᱟᱱᱚᱛᱟᱱ ᱥᱳᱭᱞᱚᱢᱟᱱ ᱢᱟᱱᱰᱤ ᱜᱚᱢᱠᱮ ᱴᱷᱮᱱ ᱠᱷᱚᱱᱟᱜ᱾ ᱪᱮᱫᱟᱜ ᱵᱟᱝᱢᱟ ᱫᱩᱨᱜᱟᱹᱯᱩᱨ ᱨᱮ ᱡᱟᱦᱟᱸ ᱯᱷᱩᱞᱡᱷᱳᱨ ᱨᱮ ᱚᱸᱰᱮ ᱥᱠᱩᱞ ᱢᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱢᱮᱱᱟᱜᱼᱟ, ᱱᱚᱰᱮ ᱟᱹᱰᱤ ᱫᱤᱱ ᱠᱷᱚᱱᱟᱜ ᱜᱮ ᱡᱚᱯᱲᱟᱣ ᱢᱮᱱᱟᱭᱟ᱾ ᱟᱨ ᱢᱤᱫᱴᱮᱱ ᱵᱟᱹᱲᱤᱡ ᱦᱟᱞᱚᱛ ᱠᱷᱚᱱᱟᱜ ᱱᱤᱛ ᱵᱟᱹᱭ ᱵᱟᱹᱭᱛᱮ ᱥᱩᱫᱷᱟᱹᱨ ᱦᱤᱡᱩᱜ ᱠᱟᱱᱟ᱾ ᱜᱚᱢᱠᱮ, ᱚᱠᱟ ᱦᱟᱞᱚᱛ ᱨᱮ ᱢᱮᱱᱟᱜᱼᱟ ᱱᱤᱛ, ᱚᱠᱟ ᱞᱮᱠᱟ ᱯᱚᱡᱤᱥᱚᱱ ᱨᱮ ᱢᱮᱱᱟᱜᱼᱟ? ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱫᱩᱨᱜᱟᱯᱩᱨ ᱢᱚᱦᱚᱠᱩᱢᱟ ᱚᱱᱛᱚᱨᱜᱚᱛᱚ ᱵᱤᱫᱷᱟᱱᱱᱚᱜᱚᱨ ᱥᱩᱨ ᱯᱷᱩᱞᱡᱷᱳᱨ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱡᱟᱦᱟᱸ ᱦᱮᱱᱟᱜᱼᱟ, ᱚᱱᱟ ᱫᱚ 2005 ᱥᱟᱞ ᱠᱷᱚᱱᱟᱜ ᱟᱨᱟᱢᱵᱷᱚ ᱠᱟᱛᱮ ᱱᱤᱛᱚᱜ ᱫᱷᱟᱹᱨᱤᱡ ᱦᱚᱸ ᱠᱚᱢ ᱵᱮᱥᱤ ᱪᱟᱞᱟᱜ ᱠᱟᱱᱟ᱾ ᱛᱚ ᱢᱤᱫᱴᱟᱝ ᱥᱚᱢᱚᱭ ᱮᱢᱚᱱ ᱢᱤᱫᱴᱟᱝ ᱯᱚᱨᱤᱥᱛᱷᱤᱛᱤ ᱥᱮᱴᱮᱨ ᱞᱮᱱᱟ, ᱡᱟᱦᱟᱸ ᱫᱚ ᱦᱳᱥᱴᱮᱞ ᱵᱚᱱᱫᱚ ᱞᱟᱹᱜᱤᱫᱚᱜ ᱠᱟᱱ ᱛᱟᱦᱮᱸᱜᱼᱟ᱾ ᱦᱳᱥᱴᱮᱞ ᱵᱚᱱᱫᱚ ᱨᱮᱱᱟᱜ ᱡᱟᱦᱟᱸ ᱥᱚᱢᱚᱥᱥᱟ ᱠᱚ ᱛᱟᱦᱮᱸ ᱠᱟᱱᱟ, ᱚᱱᱟ ᱢᱚᱫᱽᱫᱷᱮ ᱨᱮ ᱢᱟᱨᱟᱝ ᱥᱚᱢᱚᱥᱥᱟ ᱛᱟᱦᱮᱸ ᱠᱟᱱᱟ ᱚᱸᱰᱮ ᱛᱚᱠᱷᱚᱱᱳ ᱯᱚᱨᱡᱚᱱᱛᱚ ᱥᱮ ᱮᱠᱷᱚᱱᱳ ᱯᱚᱨᱡᱚᱱᱛᱚ 2025 ᱥᱟᱞ ᱯᱚᱨᱡᱚᱱᱛᱚ ᱚᱸᱰᱮ ᱠᱳᱱᱳ ᱦᱳᱥᱴᱮᱞ ᱫᱮᱠᱷᱵᱷᱟᱞ ᱞᱟᱹᱜᱤᱫ ᱠᱳᱱᱳ ᱥᱛᱷᱟᱭᱤ ᱠᱚᱨᱢᱤ ᱵᱟᱹᱱᱩᱜ ᱠᱚᱣᱟ᱾ ᱚᱥᱛᱷᱟᱭᱤ ᱠᱚᱨᱢᱤ ᱛᱟᱞᱟ ᱛᱮᱜᱮ ᱱᱤᱭᱟᱹ ᱦᱳᱥᱴᱮᱞ ᱫᱮᱠᱷᱵᱷᱟᱞ ᱦᱩᱭᱩᱜ ᱠᱟᱱ ᱛᱟᱦᱮᱸᱜᱼᱟ᱾ ᱦᱳᱥᱴᱮᱞ ᱨᱮ ᱡᱟᱦᱟᱸ ᱛᱤᱱᱟᱹᱜ ᱜᱮ ᱜᱤᱫᱽᱨᱟᱹ ᱠᱚ ᱯᱟᱲᱦᱟᱜ ᱠᱟᱱ ᱛᱟᱦᱮᱸᱜᱼᱟ, ᱩᱱᱠᱩ ᱜᱮᱠᱚ ᱧᱮᱞ ᱥᱟᱢᱴᱟᱣᱮᱫ ᱠᱚ ᱛᱟᱦᱮᱸᱜᱼᱟ᱾ ᱮᱵᱚᱝ ᱱᱩᱠᱩ ᱜᱤᱫᱽᱨᱟᱹ ᱠᱚ ᱥᱩᱯᱟᱨᱟᱜ ᱡᱟᱦᱟᱸ ᱠᱟᱹᱢᱤ ᱠᱟᱱᱟ, ᱜᱤᱫᱽᱨᱟᱹ ᱠᱚ ᱥᱠᱩᱞ ᱨᱮ ᱵᱷᱚᱨᱛᱤ ᱞᱮᱱᱠᱷᱟᱱ ᱫᱚ ᱡᱟᱦᱟᱸ ᱥᱴᱟᱭᱯᱮᱱᱰ ᱛᱟᱞᱟᱛᱮ ᱩᱱᱠᱩ ᱧᱟᱢ ᱟᱠᱚ ᱥᱮ ᱩᱱᱠᱩ ᱚᱱᱟ ᱢᱟᱫᱽᱫᱷᱚᱢ ᱛᱮ ᱡᱚᱢ ᱧᱩᱣᱟᱜ ᱵᱮᱵᱚᱥᱛᱷᱟ ᱦᱩᱭᱩᱜᱼᱟ, ᱱᱚᱜᱼᱚ ᱱᱤᱭᱟᱹ ᱥᱴᱟᱭᱯᱮᱱᱰ ᱴᱷᱤᱠ ᱢᱚᱛᱚ ᱵᱟᱝ ᱠᱚ ᱧᱟᱢᱮᱫ ᱛᱟᱦᱮᱸᱜᱼᱟ᱾ ᱮᱵᱚᱝ ᱴᱷᱤᱠ ᱢᱚᱛᱚ ᱵᱟᱝ ᱧᱟᱢ ᱠᱷᱟᱹᱛᱤᱨ ᱛᱮᱜᱮ, ᱠᱟᱜᱚᱡᱽ ᱯᱚᱛᱨᱚ ᱴᱷᱤᱠ ᱵᱟᱝ ᱛᱟᱦᱮᱸ ᱠᱟᱱᱟ, ᱚᱱᱟ ᱠᱷᱟᱹᱛᱤᱨ ᱛᱮ ᱵᱟᱝ ᱠᱚ ᱧᱟᱢᱮᱫ ᱛᱟᱦᱮᱸᱜᱼᱟ᱾ ᱥᱚᱨᱠᱟᱨᱤ ᱠᱤᱪᱷᱩ ᱚᱯᱷᱤᱥᱤᱭᱟᱞ ᱚᱵᱚᱦᱮᱞᱟ ᱦᱚᱸ ᱛᱟᱦᱮᱸ ᱠᱟᱱᱟ᱾ ᱛᱚ ᱠᱟᱹᱣᱰᱤ ᱟᱱᱟᱴ ᱠᱷᱟᱹᱛᱤᱨ ᱛᱮᱜᱮ ᱢᱤᱫᱴᱟᱝ ᱥᱚᱢᱚᱭ ᱜᱤᱫᱽᱨᱟᱹ ᱠᱚᱣᱟᱜ ᱡᱚᱢ ᱧᱩ ᱵᱚᱱᱫᱚᱜ ᱠᱟᱱ ᱛᱟᱦᱮᱸᱜᱼᱟ᱾ ᱱᱤᱝᱠᱟᱹᱱ ᱦᱟᱞᱚᱛ ᱨᱮ ᱠᱚᱭᱮᱠᱡᱚᱱ ᱢᱟᱫᱽᱫᱷᱚᱢ ᱛᱮ, ᱜᱟᱨᱡᱮᱱ ᱢᱟᱫᱽᱫᱷᱚᱢ ᱛᱮ ᱠᱷᱚᱵᱚᱨ ᱧᱟᱢ ᱮᱱ ᱠᱷᱟᱱ ᱫᱚ ᱜᱟᱶᱛᱟ ᱯᱟᱦᱴᱟ ᱠᱷᱚᱱᱟᱜ ᱚᱱᱟ ᱡᱟᱭᱜᱟ ᱨᱮ ᱵᱷᱤᱡᱤᱴ ᱪᱟᱞᱟᱣ ᱦᱩᱭᱱᱟ, ᱥᱟᱹᱨᱤ ᱱᱟᱥᱮ ᱛᱩᱱᱠᱷᱤ ᱛᱚᱞᱟᱥ ᱦᱩᱭᱱᱟ᱾ ᱮᱵᱚᱝ ᱥᱟᱹᱨᱤᱜᱮ ᱡᱟᱦᱟᱸ ᱠᱟᱹᱣᱰᱤ ᱟᱱᱟᱴ, ᱚᱱᱟ ᱠᱤᱱᱛᱩ ᱮᱠᱫᱚᱢ ᱯᱚᱨᱤᱥᱠᱟᱨ ᱥᱟᱺᱦᱤᱡ ᱧᱟᱢ ᱮᱱᱟ ᱡᱮ ᱥᱚᱨᱠᱟᱨᱤ ᱠᱤᱪᱷᱩ ᱵᱮᱵᱚᱥᱛᱷᱟᱯᱚᱱᱟ ᱠᱷᱟᱹᱛᱤᱨ ᱛᱮᱜᱮ ᱜᱤᱫᱽᱨᱟᱹ ᱮᱠᱟᱣᱩᱱᱴ ᱨᱮ ᱴᱟᱠᱟ ᱯᱚᱭᱥᱟ ᱵᱟᱝ ᱵᱚᱞᱚᱱ ᱠᱟᱱᱟ, ᱮᱵᱚᱝ ᱵᱟᱝ ᱵᱚᱞᱚ ᱠᱷᱟᱹᱛᱤᱨ ᱛᱮᱜᱮ 200 ᱡᱚᱱᱟᱜ ᱯᱩᱭᱥᱟᱹ ᱛᱮ 300 ᱦᱚᱲ ᱥᱮ ᱜᱤᱫᱽᱨᱟᱹ ᱚᱸᱰᱮ ᱡᱚᱢ ᱧᱩ ᱦᱩᱭᱩᱜ ᱠᱟᱱ ᱛᱟᱦᱮᱸᱜᱼᱟ, ᱡᱟᱨ ᱡᱚᱱᱱᱚ ᱠᱟᱹᱣᱰᱤ ᱟᱱᱟᱴ ᱫᱚᱢᱮ ᱜᱮ ᱛᱮᱭᱟᱨ ᱮᱱᱟ ᱮᱵᱚᱝ ᱦᱳᱥᱴᱮᱞ ᱡᱚᱢ ᱧᱩ ᱵᱟᱝ ᱧᱟᱢᱚᱜ ᱠᱟᱱ ᱛᱟᱦᱮᱸᱜᱼᱟ᱾ ᱠᱤᱪᱷᱩ ᱰᱳᱱᱮᱥᱚᱱ ᱚᱸᱰᱮ ᱡᱟᱦᱟᱸ ᱥᱮᱫ ᱠᱷᱚᱱᱟᱜ ᱜᱮ ᱡᱚᱜᱟᱲ ᱠᱟᱛᱮ ᱚᱱᱟ ᱞᱮ ᱯᱩᱨᱟᱹᱣ ᱠᱮᱫᱟ᱾ ᱮᱵᱚᱝ ᱛᱟᱨᱯᱚᱨ ᱠᱷᱚᱱᱟᱜ ᱞᱟᱜᱟᱛᱟᱨ ᱚᱱᱟ ᱦᱳᱥᱴᱮᱞ ᱨᱮ ᱡᱳᱜᱟᱡᱳᱜᱽ ᱠᱟᱛᱮ, ᱥᱠᱩᱞ ᱨᱮ ᱡᱳᱜᱟᱡᱳᱜᱽ, ᱵᱤᱵᱷᱤᱱᱱᱚ ᱨᱚᱠᱚᱢ ᱰᱮᱯᱩᱴᱮᱥᱚᱱ, ᱫᱤᱱ ᱜᱮ SDO, ᱫᱤᱱ ᱜᱮ DM ᱥᱮ BCW, PO department ᱨᱮ ᱪᱟᱞᱟᱣ ᱠᱟᱛᱮ ᱵᱤᱵᱷᱤᱱᱱᱚ ᱨᱚᱠᱚᱢ ᱰᱮᱯᱩᱴᱮᱥᱚᱱ ᱛᱟᱞᱟᱛᱮ ᱢᱚᱴᱟᱢᱩᱴᱤ ᱱᱤᱛᱚᱜ ᱫᱚ ᱟᱹᱰᱤ ᱩᱥᱛᱟᱹᱨ ᱜᱮ ᱨᱤᱠᱚᱵᱷᱟᱨ ᱟᱠᱟᱱᱟ᱾ ᱥᱠᱩᱞ ᱨᱮᱱᱟᱜ ᱮᱠᱟᱣᱩᱱᱴ ᱠᱚᱨᱮ ᱦᱚᱸ ᱜᱤᱫᱽᱨᱟᱹᱣᱟᱜ ᱴᱟᱠᱟ ᱱᱤᱭᱚᱢᱤᱛᱚ ᱵᱚᱞᱚᱱ ᱠᱟᱱᱟ᱾ ᱛᱚᱵᱮ ᱮᱠᱷᱚᱱᱳ ᱯᱚᱨᱡᱚᱱᱛᱚ ᱥᱛᱷᱟᱭᱤ ᱠᱚᱨᱢᱤ ᱫᱚ ᱵᱟᱝᱞᱮ ᱢᱟᱱᱮ ᱵᱚᱦᱟᱞ ᱫᱟᱲᱮ ᱟᱠᱟᱫ ᱠᱚᱣᱟ᱾ ᱥᱚᱨᱠᱟᱨ ᱯᱟᱦᱴᱟ ᱠᱷᱚᱱᱟᱜ ᱯᱨᱚᱥᱮᱥᱤᱝ ᱨᱮᱱᱟᱜ ᱟᱥᱥᱟᱥ ᱠᱚ ᱮᱢ ᱟᱠᱟᱫᱟ᱾ ᱫᱮᱠᱷᱟ ᱡᱟᱠ ᱛᱤᱱᱟᱹᱜ ᱠᱷᱟᱱ ᱞᱚᱜᱚᱱ ᱩᱱᱠᱩ ᱠᱚ ᱵᱚᱦᱟᱞᱮᱫ ᱠᱚᱣᱟ ᱠᱚ᱾ ᱛᱚᱵᱮ ᱠᱤᱪᱷᱩ ᱤᱛᱤᱵᱟᱪᱚᱠ ᱠᱷᱚᱵᱚᱨ ᱫᱚ ᱦᱟᱸᱜ ᱠᱷᱟᱱ ᱦᱮᱱᱟᱜᱼᱟ ᱦᱟᱸᱜ ᱠᱷᱟᱱ᱾ ᱮᱠᱟᱞ, ᱮᱠᱟᱞ, ᱮᱠᱟᱞ᱾ ᱠᱟᱹᱢᱤ ᱨᱮ ᱡᱚᱯᱲᱟᱣ ᱛᱟᱦᱮᱱ ᱛᱟᱵᱚᱱ ᱯᱮ, ᱱᱚᱣᱟ ᱟᱥᱟᱜ ᱠᱟᱱᱟ᱾ ᱟᱨ ᱥᱟᱶ ᱥᱟᱶᱛᱮ ᱱᱚᱣᱟ ᱠᱚ ᱠᱟᱹᱢᱤ ᱡᱟᱦᱟᱸ ᱠᱚ ᱦᱩᱭᱩᱜ ᱠᱟᱱᱟ, ᱱᱚᱣᱟ ᱠᱚ ᱫᱮᱠᱷᱵᱷᱟᱞ ᱨᱮᱱᱟᱜ ᱟᱹᱰᱤ ᱜᱮ ᱫᱚᱨᱠᱟᱨ ᱢᱮᱱᱟᱜᱼᱟ᱾ ᱪᱮᱫᱟᱜ ᱵᱟᱝᱢᱟ ᱥᱚᱨᱠᱟᱨ ᱢᱟ ᱟᱹᱰᱤ ᱚᱱᱦᱮᱲᱟᱭᱮᱫ ᱵᱚᱱ᱾ ᱥᱚᱛᱚᱱ ᱠᱩᱢᱟᱨ ᱥᱚᱨᱮᱱ ᱜᱚᱢᱠᱮ ᱴᱷᱮᱱ ᱪᱟᱞᱟᱜᱼᱟ᱾ ᱜᱚᱢᱠᱮ, ᱯᱩᱨᱩᱞᱤᱭᱟᱹ ᱡᱮᱞᱟ ᱨᱮ ᱢᱤᱫ ᱥᱚᱢᱚᱭ ᱟᱹᱰᱤ ᱩᱛᱟᱹᱨ ᱥᱠᱩᱞ ᱛᱟᱦᱮᱸ ᱠᱟᱱᱟ, ᱩᱥᱛᱟᱹᱭ ᱦᱳᱥᱴᱮᱞ ᱛᱟᱦᱮᱸ ᱠᱟᱱᱟ᱾ ᱱᱤᱛ ᱦᱚᱸ ᱥᱠᱩᱞ ᱫᱚ ᱢᱮᱱᱟᱜ ᱜᱮᱭᱟ, ᱢᱮᱱᱠᱷᱟᱱ ᱦᱳᱥᱴᱮᱞ ᱠᱚ ᱡᱟᱦᱟᱸ ᱠᱚ ᱛᱟᱦᱮᱸ ᱠᱟᱱᱟ, ᱱᱚᱣᱟ ᱠᱚ ᱵᱚᱱᱫᱚ ᱪᱟᱵᱟ ᱞᱮᱠᱟᱜᱮ᱾ ᱠᱤᱪᱷᱩ ᱜᱟᱱ ᱦᱳᱥᱴᱮᱞ ᱢᱮᱱᱟᱜᱼᱟ᱾ ᱠᱟᱹᱴᱤᱡ ᱚᱸᱰᱮ ᱨᱮᱱᱟᱜ ᱤᱱᱯᱷᱚᱨᱢᱮᱥᱚᱱ ᱮᱢ ᱮᱢ ᱛᱟᱵᱚᱱ ᱠᱷᱟᱱ ᱫᱚ, ᱚᱠᱟ ᱠᱚ ᱦᱳᱥᱴᱮᱞ ᱪᱟᱹᱞᱩᱜ ᱠᱟᱱᱟ ᱟᱨ ᱪᱮᱫ ᱞᱮᱠᱟ ᱦᱟᱞᱚᱛ ᱨᱮ ᱢᱮᱱᱟᱜᱼᱟ? ᱱᱚᱰᱮ ᱟᱞᱮ ᱡᱟᱦᱟᱸ 2022 ᱨᱮ ᱢᱤᱫᱴᱤᱱ ᱰᱤᱮᱢ ᱥᱟᱦᱮᱵ ᱞᱤᱥᱴ ᱨᱮ ᱧᱟᱢ ᱞᱮᱫᱟ, ᱥᱠᱩᱞ ᱮᱴᱟᱪ ᱦᱳᱥᱴᱮᱞ ᱟᱨ ᱟᱥᱨᱚᱢ ᱦᱳᱥᱴᱮᱞ, ᱢᱟᱱᱮ ᱡᱚᱛᱚ ᱠᱚᱛᱮ ᱯᱨᱟᱭ 100 ᱠᱷᱚᱱᱟᱜ ᱵᱟᱹᱲᱛᱤ ᱛᱟᱦᱮᱸ ᱠᱟᱱᱟ ᱟᱨ ᱪᱮᱫ᱾ ᱟᱨ ᱥᱠᱩᱞ ᱮᱴᱟᱪ ᱦᱳᱥᱴᱮᱞ ᱫᱚ 94ᱴᱤ, ᱟᱨ ᱟᱥᱨᱚᱢ ᱦᱳᱥᱴᱮᱞ ᱫᱚ ᱦᱩᱭ ᱠᱟᱱᱟ 36ᱴᱤ᱾ ᱟᱨ ᱟᱥᱨᱚᱢ ᱦᱳᱥᱴᱮᱞ ᱫᱚ ᱡᱚᱛᱚ ᱜᱮ ᱯᱨᱟᱭ ᱪᱟᱞᱟᱜ ᱠᱟᱱᱟ, ᱪᱷᱚᱴᱤ ᱵᱚᱱᱫᱚ ᱢᱮᱱᱟᱜᱼᱟ᱾ ᱟᱨ ᱥᱠᱩᱞ ᱮᱴᱟᱪ ᱦᱳᱥᱴᱮᱞ ᱫᱚ ᱢᱚᱴᱟᱢᱩᱴᱤ 10ᱴᱤ ᱜᱟᱱ ᱪᱟᱹᱞᱩ ᱠᱟᱱᱟ, ᱟᱞᱮ ᱡᱟᱦᱟᱸ ᱞᱤᱥᱴ ᱞᱮ ᱧᱟᱢ ᱞᱮᱜᱼᱟ᱾ ᱟᱨ ᱵᱟᱹᱠᱤ 84 ᱫᱚ ᱵᱚᱱᱫᱚ ᱜᱮᱭᱟ᱾ ᱟᱪᱪᱷᱟ, ᱚᱱᱟ ᱠᱚ ᱚᱠᱟ ᱞᱮᱠᱟ ᱱᱤᱛ ᱦᱟᱞᱚᱛ ᱨᱮ ᱢᱮᱱᱟᱜᱼᱟ? ᱞᱮᱛᱟᱲ ᱜᱮ ᱛᱚ ᱟᱞᱮ ᱯᱩᱨᱩᱞᱤᱭᱟᱹ ᱞᱮ ᱱᱚᱣᱟ ᱤᱫᱤ ᱠᱟᱛᱮ ᱵᱤᱰᱤᱳ ᱠᱷᱚᱱ, ᱮᱥᱰᱤᱳ ᱠᱷᱚᱱ ᱟᱠᱟᱫᱟ᱾ ᱦᱳᱥᱴᱮᱞ ᱠᱚᱫᱚ ᱴᱷᱤᱠ ᱴᱷᱟᱠ ᱜᱮ ᱢᱮᱱᱟᱜᱼᱟ, ᱠᱤᱱᱛᱩ ᱠᱤᱪᱷᱩ ᱠᱤᱪᱷᱩ ᱦᱚᱭᱛᱳ ᱢᱤᱫ ᱵᱟᱨ ᱦᱳᱥᱴᱮᱞ ᱠᱚᱨᱮᱱᱟᱜ ᱵᱤᱞᱰᱤᱝ ᱠᱚ ᱦᱚᱭᱛᱳ ᱠᱤᱪᱷᱩ ᱠᱷᱚᱛᱤᱜᱨᱚᱥᱛᱚ ᱟᱠᱟᱱᱟ, ᱦᱚᱭᱛᱳ ᱠᱤᱪᱷᱩ ᱡᱷᱳᱯᱡᱷᱟᱲ ᱟᱠᱟᱱᱟ, ᱠᱤᱱᱛᱩ ᱵᱤᱞᱰᱤᱝ ᱫᱚ ᱴᱷᱤᱠ ᱜᱮ ᱢᱮᱱᱟᱜᱼᱟ᱾ ᱠᱤᱱᱛᱩ ᱱᱚᱜᱼᱚᱭ 2020, 21, 22 ᱠᱷᱚᱱ ᱡᱮ ᱵᱚᱱᱫᱚ ᱢᱮᱱᱟᱜᱼᱟ, ᱢᱟᱱᱮ ᱠᱳᱨᱳᱱᱟ ᱯᱚᱨᱮ ᱠᱷᱚᱱ ᱡᱮ ᱵᱚᱱᱫᱚ ᱢᱮᱱᱟᱜᱼᱟ, ᱛᱚ ᱥᱟᱵᱷᱟᱵᱤᱠ ᱵᱷᱟᱵᱛᱮ ᱚᱱᱟ ᱦᱳᱥᱴᱮᱞ ᱠᱮᱢᱯᱟᱥ ᱨᱮ ᱫᱟᱨᱮ ᱮᱢᱟᱱ ᱠᱚ ᱡᱷᱩᱯᱡᱷᱟᱲ ᱛᱮ ᱯᱮᱨᱮᱡ ᱟᱠᱟᱱᱟ᱾ ᱢᱟᱲᱟᱝ ᱨᱮ ᱵᱟᱸᱠᱩᱲᱟ ᱨᱮᱯᱮ ᱪᱟᱞᱟᱣ ᱞᱮᱱ ᱛᱟᱵᱚᱱᱟ, ᱥᱩᱥᱩᱱᱤᱭᱟᱹ ᱵᱩᱨᱩ ᱡᱟᱯᱟᱜ ᱱᱟᱝᱞᱟ ᱨᱮ᱾ ᱚᱸᱰᱮ ᱥᱮᱱ ᱠᱟᱛᱮ ᱚᱠᱟ ᱞᱮᱠᱟ ᱯᱮ ᱧᱮᱞ ᱟᱹᱜᱩ ᱠᱮᱫ ᱛᱟᱵᱚᱱᱟ? ᱚᱸᱰᱮ ᱢᱟ ᱟᱹᱰᱤ ᱵᱟᱝ ᱵᱟᱹᱲᱤᱡ ᱴᱷᱤᱠ ᱚᱵᱚᱥᱛᱷᱟ ᱨᱮᱜᱮ ᱢᱮᱱᱟᱜᱼᱟ᱾ ᱜᱤᱫᱽᱨᱟᱹ ᱠᱚ ᱵᱟᱸᱫᱷ ᱠᱚ ᱜᱟᱹᱰᱭᱟᱹ ᱠᱚ ᱪᱟᱞᱟᱜ ᱛᱮᱠᱚ ᱵᱚᱲᱦᱮᱜ ᱠᱟᱱᱟ, ᱥᱠᱩᱞ ᱵᱟᱣᱩᱱᱰᱟᱨᱤ ᱵᱟᱭᱨᱮ ᱨᱮ ᱧᱮᱞᱚᱜ ᱠᱟᱱᱟ ᱠᱚ ᱜᱤᱫᱽᱨᱟᱹ ᱠᱚᱠᱚ ᱧᱤᱨ ᱵᱟᱲᱟᱭ ᱠᱟᱱᱟ, ᱱᱚᱜᱼᱚ ᱱᱚᱝᱠᱟᱱᱟᱜ ᱦᱟᱞᱚᱛ᱾ ᱡᱚᱢ ᱧᱩ ᱠᱚᱦᱚᱸ ᱥᱮ ᱪᱮᱫ ᱴᱷᱤᱠ ᱴᱷᱟᱠ ᱵᱟᱝ? ᱪᱮᱫ ᱠᱚᱯᱮ ᱧᱮᱞ ᱟᱹᱜᱩ ᱠᱮᱫᱟ? ᱦᱮᱸ, ᱢᱟᱱᱮ ᱱᱚᱣᱟ ᱠᱩᱠᱞᱤ ᱫᱚᱦᱚ ᱞᱟᱹᱜᱤᱫ ᱦᱚᱸ ᱟᱭᱢᱟ ᱟᱭᱢᱟ ᱥᱟᱨᱦᱟᱣ᱾ ᱪᱮᱫᱟᱜ ᱥᱮ ᱱᱤᱭᱟᱹ ᱮᱰᱩᱠᱮᱥᱚᱱ ᱤᱥᱩ ᱤᱫᱤ ᱠᱟᱛᱮ ᱠᱚ, ᱢᱟᱱᱮ ᱡᱟᱦᱟᱸᱭ ᱠᱚ ᱵᱩᱫᱽᱫᱷᱤᱡᱤᱵᱤ ᱥᱮ ᱡᱟᱦᱟᱸᱭ ᱠᱚ ᱞᱮᱠᱷᱚᱠ ᱥᱮ ᱡᱟᱦᱟᱸᱭ ᱠᱚ ᱡᱚᱱᱚᱯᱨᱚᱛᱤᱱᱤᱫᱷᱤ, ᱩᱱᱠᱩ ᱯᱟᱦᱴᱟ ᱠᱷᱚᱱ ᱠᱳᱱᱳ ᱞᱮᱠᱟᱱᱟᱜ ᱠᱩᱠᱞᱤ ᱥᱮ ᱠᱳᱱᱳ ᱞᱮᱠᱟᱱᱟᱜ ᱦᱮᱞᱫᱳᱞ ᱵᱟᱝ ᱧᱮᱞᱚᱜ ᱠᱟᱱᱟ᱾ ᱡᱩᱫᱤᱭᱳ ᱱᱤᱭᱟᱹ ᱢᱟᱱᱮ ᱥᱤᱠᱠᱷᱟ ᱵᱤᱥᱚᱭᱚᱠ ᱢᱟᱱᱮ ᱠᱩᱠᱞᱤ ᱨᱚᱯᱚᱲ ᱥᱮ ᱡᱟᱦᱟᱸ ᱞᱮᱠᱟᱱᱟᱜ ᱜᱟᱞᱚᱪ ᱜᱮ ᱦᱩᱭᱩᱜ ᱠᱟᱱᱟ, ᱡᱚᱛᱚ ᱤᱢᱯᱚᱨᱴᱮᱱᱴ ᱢᱤᱫᱴᱮᱱ ᱵᱤᱥᱚᱭ, ᱠᱟᱨᱚᱱ ᱮᱰᱩᱠᱮᱥᱚᱱ ᱵᱮᱜᱚᱨ ᱛᱚ ᱟᱨ ᱪᱮᱫ ᱦᱚᱸ ᱵᱟᱝ ᱥᱚᱢᱵᱷᱚᱵᱟ᱾ ᱛᱚ ᱡᱟᱭᱦᱳᱠ, ᱢᱟᱱᱮ ᱱᱤᱭᱟᱹ ᱪᱟᱸᱫᱚ ᱨᱮᱱᱟᱜ ᱜᱮ 3 ᱢᱟᱨᱪ 2025 ᱪᱟᱞᱟᱣ ᱦᱩᱭ ᱞᱮᱱᱟ ᱤᱭᱩᱯᱷᱟ ᱯᱟᱦᱴᱟ ᱠᱷᱚᱱ ᱜᱮ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ, ᱡᱟᱦᱟᱸ ᱫᱚ ᱱᱟᱝᱞᱟ ᱥᱩᱥᱩᱱᱤᱭᱟ ᱨᱮ᱾ ᱟᱫᱚ ᱦᱟᱸᱰᱮ ᱪᱟᱞᱟᱣ ᱠᱟᱛᱮ ᱯᱩᱭᱞᱟᱹ ᱨᱮ ᱢᱟᱱᱮ ᱦᱟᱸᱰᱮ ᱨᱮᱱ ᱡᱟᱦᱟᱸᱭ ᱠᱚ ᱯᱟᱹᱴᱷᱩᱣᱟᱹ, ᱩᱱᱠᱩ ᱯᱟᱦᱴᱟ ᱠᱷᱚᱱ ᱡᱟ ᱠᱷᱚᱵᱚᱨ ᱢᱟᱱᱮ ᱧᱟᱢᱚᱜ ᱠᱟᱱ ᱛᱟᱦᱮᱸ ᱞᱮᱱᱟ, ᱯᱚᱨᱤᱥᱛᱷᱤᱛᱤ ᱠᱤᱱᱛᱩ ᱚᱱᱟ ᱠᱷᱚᱱ ᱦᱚᱸ ᱵᱮᱥ ᱰᱮᱧᱡᱟᱨᱟᱥ᱾ ᱪᱮᱫᱟᱜ ᱥᱮ ᱮᱭ ᱡᱮ ᱯᱨᱚᱛᱛᱮᱠᱴᱤ ᱨᱚᱵᱤᱵᱟᱨ ᱦᱤᱞᱳᱜ ᱥᱮ ᱯᱨᱚᱛᱛᱮᱠᱴᱤ ᱪᱷᱩᱴᱤᱨ ᱫᱤᱱ ᱦᱤᱞᱳᱜ ᱯᱟᱹᱴᱷᱩᱣᱟᱹ ᱠᱚ ᱫᱟᱨᱟᱭ ᱛᱮᱜᱮ ᱡᱮ ᱞᱮᱴᱨᱤᱱ, ᱵᱟᱛᱷᱨᱩᱢ, ᱦᱳᱥᱴᱮᱞ ᱨᱮᱱᱟᱜ ᱞᱚᱱ ᱥᱮ ᱦᱳᱥᱴᱮᱞ ᱨᱮᱱᱟᱜ ᱡᱟᱦᱟᱸ ᱚᱱᱟ ᱵᱟᱜᱟᱱ ᱡᱟᱦᱟᱸ ᱜᱮ ᱢᱮᱱᱟᱜᱼᱟ, ᱚᱱᱟ ᱠᱚ ᱡᱚᱛᱚ ᱠᱚ ᱢᱟᱱᱮ ᱥᱟᱯᱷᱟ ᱦᱚᱪᱚᱣᱟ ᱠᱚ, ᱚᱛᱷᱚᱵᱟ ᱮᱭ ᱡᱮ ᱯᱚᱨᱤᱢᱤᱛᱚ ᱢᱟᱛᱨᱟᱭ ᱦᱳᱥᱴᱮᱞ ᱵᱟᱹᱱᱩᱜᱼᱟ, ᱞᱮᱴᱨᱤᱱ ᱨᱮᱱᱟᱜ ᱡᱟᱦᱟᱸ ᱥᱩᱵᱤᱫᱷᱟ ᱛᱟᱦᱮᱸ ᱨᱮᱱᱟᱜ ᱠᱟᱛᱷᱟ, ᱚᱱᱟ ᱦᱚᱸ ᱵᱟᱹᱱᱩᱜ ᱟᱱᱟ᱾ ᱛᱚ ᱥᱚᱵᱷᱟᱵᱚᱛᱚᱭ ᱡᱟᱦᱟᱸᱭ ᱠᱚ ᱯᱟᱹᱴᱷᱩᱣᱟᱹ, ᱩᱱᱠᱩ ᱫᱚ ᱵᱟᱦᱨᱮ ᱨᱮ ᱪᱟᱞᱟᱣ ᱛᱮ ᱵᱟᱫᱽᱫᱷᱚᱜ ᱠᱟᱱᱟ ᱠᱚ᱾ ᱮᱵᱟᱨ ᱠᱤᱪᱷᱩ ᱫᱤᱱ ᱞᱟᱦᱟ ᱨᱮᱜᱮ ᱫᱩᱨᱜᱟᱯᱩᱨ ᱯᱷᱩᱞᱡᱷᱳᱲ ᱨᱮ ᱡᱟᱦᱟᱸ ᱥᱠᱩᱞ, ᱚᱱᱟ ᱥᱠᱩᱞ ᱨᱮ ᱢᱤᱫᱴᱮᱱ ᱵᱤᱧ ᱜᱮᱨ ᱠᱟᱛᱮ ᱢᱤᱫᱴᱮᱱ ᱜᱤᱫᱽᱨᱟᱹ ᱟᱹᱰᱤ ᱵᱮᱵᱟᱹᱲᱤᱡ ᱚᱵᱚᱥᱛᱷᱟ ᱢᱟᱱᱮ ᱦᱩᱭ ᱞᱮᱱᱟ, ᱚᱱᱟ ᱨᱮᱱᱟᱜ ᱠᱷᱚᱵᱚᱨ ᱦᱚᱸ ᱢᱟᱱᱮ ᱧᱟᱢ ᱞᱮᱱᱟ᱾ ᱛᱚ ᱱᱤᱭᱟᱹ ᱥᱟᱶ ᱥᱟᱶ ᱛᱮᱜᱮ ᱮᱭ ᱡᱮ ᱛᱤᱨᱞᱟᱹ ᱠᱚᱣᱟᱜ ᱡᱟᱦᱟᱸ ᱦᱳᱥᱴᱮᱞ, ᱚᱱᱟ ᱦᱳᱥᱴᱮᱞ ᱨᱮ ᱩᱛᱩ ᱥᱚᱵᱡᱤ ᱠᱚ ᱜᱮᱫ ᱦᱚᱪᱚ ᱨᱮᱱᱟᱜ ᱢᱤᱫᱴᱮᱱ ᱢᱟᱱᱮ ᱯᱷᱳᱨᱥᱯᱷᱩᱞᱤ ᱢᱤᱫᱴᱮᱱ ᱠᱚᱨᱟᱣ ᱦᱚᱪᱚ ᱨᱮᱱᱟᱜ ᱢᱤᱫᱴᱮᱱ ᱥᱤᱥᱴᱮᱢ, ᱚᱛᱷᱚᱵᱟ ᱢᱟᱱᱮ ᱥᱮᱨᱢᱟ ᱨᱮᱱᱟᱜ ᱢᱮᱠᱥᱤᱢᱟᱢ ᱪᱟᱸᱫᱳ ᱨᱮᱜᱮ ᱡᱮ ᱠᱳᱱᱳ ᱢᱤᱫ ᱚᱠᱛᱮ ᱢᱚᱥᱞᱟ ᱡᱩᱛ, ᱡᱟᱦᱟᱸ ᱫᱚ ᱚᱱᱟ ᱯᱷᱩᱪᱠᱟ ᱨᱮᱱᱟᱜ ᱢᱚᱥᱞᱟ ᱦᱩᱭᱩᱜ ᱥᱮ ᱟᱪᱟᱨ ᱨᱮᱱᱟᱜ ᱢᱚᱥᱞᱟ ᱦᱩᱭᱩᱜ ᱥᱮ ᱚᱱᱟ ᱩᱞ ᱟᱪᱟᱨ ᱛᱮᱭᱟᱨ ᱦᱩᱭᱩᱜ, ᱢᱟᱱᱮ ᱛᱟᱞᱮ ᱨᱮᱱᱟᱜ ᱵᱚᱲᱟ ᱡᱩᱛ ᱦᱩᱭᱩᱜ, ᱱᱚᱜᱼᱚ ᱱᱚᱝᱠᱟᱱ ᱠᱟᱹᱢᱤ ᱠᱚ ᱡᱚᱵᱚᱨᱫᱚᱥᱛᱤ ᱠᱟᱛᱮ ᱠᱚᱨᱟᱣ ᱦᱚᱪᱚ ᱨᱮᱱᱟᱜ ᱪᱮᱥᱴᱟ, ᱯᱞᱟᱥ ᱦᱩᱭᱩᱜ ᱠᱟᱱᱟ ᱠᱤᱪᱷᱩ ᱵᱤᱥᱚᱭ ᱵᱷᱤᱛᱛᱤᱠ ᱢᱟᱪᱮᱫ ᱠᱚᱨᱮᱱᱟᱜ ᱦᱚᱸ ᱚᱵᱷᱟᱵ᱾ ᱢᱟᱱᱮ ᱯᱨᱟᱭ ᱯᱨᱚᱛᱛᱮᱠᱴᱤ ᱠᱷᱮᱛᱨᱚ ᱨᱮᱜᱮ ᱠᱤᱪᱷᱩ ᱠᱤᱪᱷᱩ ᱜᱤᱫᱽᱨᱟᱹ ᱱᱤᱭᱟᱹ ᱦᱚᱸ ᱤᱭᱟᱹ ᱠᱮᱫᱟ ᱠᱚ, ᱠᱚᱢᱯᱞᱮᱱ ᱠᱮᱫᱟ ᱠᱚ ᱡᱮ ᱡᱚᱢ ᱧᱩ ᱨᱮᱱᱟᱜ ᱦᱚᱸ ᱫᱟᱠᱟ ᱠᱳᱣᱟᱞᱤᱴᱤ ᱦᱚᱸ ᱴᱷᱤᱠ ᱴᱷᱟᱠ ᱵᱟᱝ ᱛᱟᱦᱮᱱᱟ, ᱮᱵᱚᱝ ᱡᱟᱦᱟᱸ ᱫᱚ ᱠᱳᱪᱤᱝ ᱥᱮ ᱴᱤᱭᱩᱥᱚᱱᱤ ᱮᱢ ᱨᱮᱱᱟᱜ ᱢᱤᱫᱴᱮᱱ ᱵᱮᱵᱚᱥᱛᱷᱟ ᱛᱟᱦᱮᱸ ᱞᱮᱱᱟ, ᱚᱱᱟ ᱦᱚᱸ ᱱᱤᱛ ᱫᱷᱟᱹᱵᱤᱡ, ᱢᱟᱱᱮ 3 ᱢᱟᱨᱪ ᱫᱷᱟᱹᱵᱤᱡ ᱡᱟ ᱨᱤᱯᱳᱨᱴ ᱛᱟᱦᱮᱸ ᱞᱮᱱᱟ, ᱚᱱᱟ ᱢᱟᱱᱮ ᱵᱟᱝ ᱮᱛᱚᱦᱚᱵ ᱟᱠᱟᱱᱟ ᱢᱮᱱᱛᱮ᱾ ᱚᱱᱠᱟᱱ ᱯᱨᱚᱛᱛᱮᱠᱴᱤ ᱤᱭᱟᱹ ᱨᱮᱜᱮ, ᱢᱟᱱᱮ ᱯᱨᱚᱛᱛᱮᱠᱴᱤ ᱦᱤᱸᱥ ᱨᱮᱜᱮ, ᱢᱟᱱᱮ ᱮᱢᱚᱱ ᱵᱮᱵᱟᱹᱲᱤᱡ ᱥᱤᱪᱩᱭᱮᱥᱚᱱ ᱛᱮ ᱯᱟᱹᱴᱷᱩᱣᱟᱹ ᱠᱚ ᱛᱟᱦᱮᱱ ᱠᱟᱱᱟ ᱠᱚ ᱮᱵᱚᱝ ᱛᱟᱦᱮᱸ ᱛᱮ ᱵᱟᱫᱽᱫᱷᱚᱜ ᱠᱟᱱᱟ ᱠᱚ᱾ ᱟᱨ ᱚᱱᱚᱛᱮ ᱢᱤᱫ ᱥᱮᱫ ᱛᱮ ᱡᱟᱦᱟᱸᱭ ᱠᱚ ᱟᱫᱷᱤᱠᱟᱨᱤᱠ, ᱩᱱᱠᱩ ᱠᱚ ᱢᱟᱱᱮ ᱞᱟᱹᱭ ᱟᱠᱚ ᱡᱮ ᱡᱟᱦᱟᱸᱭ ᱥᱟᱱᱛᱟᱲ ᱯᱟᱹᱴᱷᱩᱣᱟᱹ ᱥᱮ ᱡᱟᱦᱟᱸᱭ ᱴᱨᱟᱭᱵᱟᱞ ᱯᱟᱹᱴᱷᱩᱣᱟᱹ, ᱩᱱᱠᱩ ᱜᱮ ᱦᱳᱥᱴᱮᱞ ᱨᱮ ᱵᱟᱠᱚ ᱛᱟᱦᱮᱸ ᱞᱟᱹᱜᱤᱫᱚᱜ ᱠᱟᱱᱟ᱾ ᱱᱤᱭᱟᱹ ᱯᱩᱨᱟᱹ ᱠᱚᱱᱴᱨᱟᱨᱤ ᱥᱤᱪᱩᱭᱮᱥᱚᱱ ᱧᱮᱞᱚᱜᱚᱜ ᱠᱟᱱᱟ᱾ ᱮᱵᱚᱝ ᱢᱟᱱᱮ ᱚᱞᱚᱜ ᱯᱟᱲᱦᱟᱣ ᱞᱮᱠᱟᱱᱟᱜ ᱠᱤᱱᱛᱩ ᱴᱷᱤᱠ ᱴᱷᱟᱠ ᱯᱚᱨᱤᱥᱛᱷᱤᱛᱤ ᱠᱤᱱᱛᱩ ᱦᱳᱥᱴᱮᱞ ᱨᱮ ᱵᱟᱝ ᱧᱮᱞᱚᱜᱚᱜ ᱠᱟᱱᱟ᱾ ᱠᱟᱨᱚᱱ ᱦᱳᱥᱴᱮᱞ ᱨᱮᱱᱟᱜ ᱡᱟᱦᱟᱸ ᱡᱟᱱᱞᱟ ᱫᱚᱨᱡᱟ ᱚᱛᱷᱚᱵᱟ ᱵᱮᱰ ᱨᱮᱱᱟᱜ ᱡᱟᱦᱟᱸ ᱥᱚᱝᱠᱷᱟ, ᱚᱱᱟ ᱦᱚᱸ ᱯᱨᱟᱭ ᱚᱨᱫᱷᱮᱠ᱾ ᱩᱱᱤ ᱦᱳᱥᱴᱮᱞ ᱨᱮ ᱴᱳᱴᱟᱞ ᱢᱟᱱᱮ ᱠᱚᱲᱟ ᱦᱚᱯᱚᱱ, ᱠᱩᱲᱤ ᱦᱚᱯᱚᱱ ᱟᱛᱮ ᱴᱳᱴᱟᱞ ᱵᱮᱰ ᱨᱮᱱᱟᱜ, ᱢᱟᱱᱮ ᱯᱟᱹᱴᱷᱩᱣᱟᱹ ᱨᱮᱱᱟᱜ ᱥᱚᱝᱠᱷᱟ ᱫᱚ ᱦᱩᱭᱩᱜ ᱠᱟᱱᱟ 576᱾ ᱟᱨ ᱯᱨᱟᱭ ᱯᱨᱚᱛᱛᱮᱠᱴᱤ ᱯᱟᱹᱴᱷᱩᱣᱟᱹ ᱜᱮ ᱡᱟᱦᱟᱸ ᱨᱮ ᱵᱟᱫᱽᱫᱷᱚ ᱠᱟᱱᱟ ᱠᱚ ᱡᱮ ᱵᱟᱨᱭᱟ ᱦᱳᱥᱴᱮᱞ ᱨᱮ, ᱢᱟᱱᱮ ᱵᱟᱨᱭᱟ ᱵᱮᱰ ᱨᱮ ᱢᱚᱬᱮ ᱜᱚᱴᱟᱝ ᱯᱟᱹᱴᱷᱩᱣᱟᱹ ᱚᱛᱷᱚᱵᱟ ᱢᱤᱫᱴᱮᱱ ᱵᱮᱰ ᱨᱮ ᱵᱟᱨ ᱦᱚᱲ ᱠᱟᱛᱮ ᱛᱟᱦᱮᱸ ᱛᱮ, ᱛᱚ ᱚᱱᱠᱟᱱ ᱢᱟᱱᱮ ᱜᱟᱛᱮ ᱠᱟᱛᱮ ᱛᱟᱦᱮᱸ ᱠᱟᱛᱮ, ᱢᱟᱱᱮ ᱱᱤᱭᱟᱹ ᱚᱠᱛᱮ ᱨᱮ ᱡᱟᱦᱟᱸ ᱠᱚᱢᱯᱤᱴᱤᱥᱚᱱ ᱨᱮᱱᱟᱜ ᱡᱟᱦᱟᱸ ᱯᱷᱤᱞᱰ, ᱢᱟᱱᱮ ᱵᱷᱟᱞᱤ ᱨᱮᱡᱟᱞᱴ ᱠᱚᱨᱟᱣ ᱨᱮᱱᱟᱜ ᱪᱟᱱᱥ ᱥᱮ ᱡᱟᱦᱟᱸ ᱯᱚᱨᱤᱠᱟᱴᱷᱟᱢᱳ, ᱚᱱᱟ ᱜᱮ ᱵᱟᱹᱱᱩᱜ ᱟᱱᱟ᱾ ᱴᱤᱭᱩᱥᱚᱱᱤ ᱵᱟᱹᱱᱩᱜ ᱟᱱᱟ, ᱡᱤᱵᱚᱱ ᱵᱤᱜᱽᱜᱟᱱ ᱥᱟᱵᱡᱮᱠᱴ ᱨᱮᱱ ᱚᱠᱚᱭ ᱦᱚᱸ ᱢᱟᱪᱮᱫ ᱵᱟᱹᱱᱩᱜ ᱟᱱᱟ᱾ ᱛᱚ ᱱᱚᱝᱠᱟᱱ ᱥᱤᱪᱩᱭᱮᱥᱚᱱ ᱡᱩᱫᱤ ᱦᱩᱭᱩᱜᱼᱟ ᱟᱨ ᱠᱟᱛᱷᱟ ᱠᱟᱛᱷᱟ ᱨᱮᱜᱮ ᱡᱩᱫᱤ ᱨᱟᱠᱟᱵᱚᱜᱼᱟ ᱡᱮ ᱱᱩᱠᱩᱣᱟᱜ ᱢᱟᱱᱮ ᱨᱤᱡᱟᱨᱵᱷᱮᱥᱚᱱ, ᱱᱩᱠᱩ ᱫᱚ ᱟᱭᱢᱟ ᱥᱩᱡᱳᱜᱽ ᱠᱚ ᱧᱟᱢ ᱮᱫᱟ, ᱠᱤᱱᱛᱩ ᱵᱟᱥᱛᱚᱵ ᱠᱷᱮᱛᱨᱚ ᱫᱚ ᱮᱠᱫᱚᱢ ᱥᱚᱢᱯᱩᱨᱱᱚ ᱵᱷᱤᱱᱟᱹ᱾ ᱮᱠᱟᱞ, ᱜᱚᱢᱠᱮ, ᱚᱸᱰᱮ ᱱᱤᱛ ᱢᱟᱲᱟᱝ ᱥᱮᱫ ᱚᱠᱟ ᱞᱮᱠᱟ ᱯᱮ ᱪᱤᱱᱛᱟᱹᱭᱮᱫ ᱛᱟᱵᱚᱱᱟ, ᱚᱱᱟ ᱠᱚ ᱥᱩᱫᱷᱟᱹᱨᱚᱜ ᱢᱟ, ᱚᱱᱟ ᱠᱚ ᱴᱷᱤᱠ ᱴᱷᱟᱠ ᱦᱩᱭᱩᱜ ᱢᱟ, ᱱᱚᱣᱟ ᱤᱫᱤ ᱠᱟᱛᱮᱫ ᱢᱟ ᱚᱸᱰᱮ ᱦᱮᱰᱢᱟᱥᱴᱟᱨ ᱥᱟᱶᱛᱮ ᱥᱮ ᱚᱸᱰᱮᱱ ᱠᱚ ᱡᱟᱦᱟᱸᱭ ᱠᱟᱹᱢᱤᱭᱟᱹ ᱠᱩᱢᱩᱴ ᱨᱮ ᱢᱮᱱᱟᱜ ᱠᱚᱣᱟ, ᱱᱩᱠᱩ ᱥᱟᱶ ᱯᱮ ᱨᱚᱯᱚᱲ ᱮᱱᱟ? ᱢᱮᱱᱠᱷᱟᱱ ᱟᱨᱦᱚᱸ ᱞᱟᱦᱟ ᱥᱮᱫ ᱡᱟᱛᱮ ᱱᱚᱣᱟ ᱠᱚ ᱵᱮᱰ ᱠᱚ ᱥᱮ ᱞᱮᱴᱨᱤᱝ ᱵᱟᱛᱷᱨᱩᱢ ᱥᱟᱯᱷᱟ ᱨᱮᱱᱟᱜ ᱥᱮ ᱡᱤᱵᱚᱱ ᱵᱤᱜᱽᱜᱟᱱ ᱨᱮᱱ ᱡᱟᱦᱟᱸᱭ ᱢᱟᱪᱮᱫ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱠᱚ ᱥᱚᱞᱦᱮᱜ ᱢᱟ, ᱱᱚᱣᱟ ᱦᱚᱛᱮᱡ ᱛᱮ ᱡᱟᱦᱟᱱᱟᱜ ᱯᱚᱫᱚᱠᱷᱮᱯ ᱯᱮ ᱦᱟᱛᱟᱣᱮᱫ ᱛᱟᱵᱚᱱᱟ? ᱯᱚᱫᱚᱠᱷᱮᱯ, ᱠᱟᱛᱷᱟ ᱫᱚ ᱦᱩᱭᱩᱜ ᱠᱟᱱᱟ ᱡᱮ ᱚᱱᱟ ᱦᱳᱥᱴᱮᱞ ᱨᱮᱱᱟᱜ ᱡᱟᱦᱟᱸ ᱯᱚᱨᱤᱠᱟᱴᱷᱟᱢᱳ ᱡᱮ ᱵᱷᱟᱵᱮ ᱪᱟᱞᱟᱜ ᱠᱟᱱᱟ, ᱡᱟᱦᱟᱸ ᱯᱷᱚᱨᱢᱮᱴ ᱥᱮ ᱯᱨᱳᱯᱷᱚᱨᱢᱟ ᱢᱮᱱᱟᱜᱼᱟ, ᱚᱱᱟ ᱫᱚ 10 ᱥᱮᱨᱢᱟ ᱞᱟᱦᱟ ᱨᱮᱱᱟᱜ ᱦᱚᱸ, ᱟᱢ ᱡᱩᱫᱤ ᱠᱷᱚᱵᱚᱨᱮᱢ ᱦᱟᱛᱟᱣᱟ, 2015, 2016, ᱩᱱ ᱚᱠᱛᱮ ᱠᱷᱚᱱ ᱜᱮ ᱠᱤᱱᱛᱩ ᱢᱟᱱᱮ ᱡᱟᱦᱟᱸᱭ ᱠᱚ ᱯᱟᱹᱴᱷᱩᱣᱟᱹ ᱩᱱᱠᱩ ᱫᱟᱨᱟᱭ ᱛᱮᱜᱮ ᱞᱮᱴᱨᱤᱱ ᱦᱳᱥᱴᱮᱞ ᱥᱟᱯᱷᱟ ᱨᱮᱱᱟᱜ ᱢᱤᱫᱴᱮᱱ ᱢᱟᱱᱮ ᱡᱟᱦᱟᱸ ᱤᱭᱟᱹ ᱠᱤᱱᱛᱩ ᱚᱱᱟ ᱢᱤᱫᱴᱮᱱ ᱪᱟᱞᱟᱣ ᱦᱤᱡᱩᱜ ᱠᱟᱱᱟ᱾ ᱟᱨ ᱦᱮᱰᱢᱟᱥᱴᱟᱨ ᱢᱟ 2 ᱥᱮᱨᱢᱟ ᱞᱟᱦᱟ ᱨᱮᱦᱚᱸ ᱱᱤᱭᱟᱹ ᱠᱟᱛᱷᱟ ᱞᱟᱹᱭ ᱞᱮᱫᱟᱭ ᱡᱮ ᱟᱨ ᱠᱤᱪᱷᱩ ᱫᱤᱱ ᱯᱚᱨᱮ ᱯᱨᱚᱭᱳᱡᱚᱱᱤᱭᱚ ᱡᱟᱦᱟᱸ ᱞᱟᱜᱟᱜᱼᱟ, ᱚᱱᱟ ᱵᱮᱰ ᱚᱥᱩᱵᱤᱫᱷᱟ ᱟᱨᱦᱚᱸ ᱚᱱᱟ ᱥᱚᱢᱟᱫᱷᱟᱱ ᱨᱮᱱᱟᱜ ᱩᱱᱤ ᱠᱟᱛᱷᱟ ᱨᱮ ᱢᱟᱱᱮ ᱥᱚᱫᱚᱨ ᱞᱮᱫᱟᱭ᱾ ᱡᱮᱢᱚᱱ ᱢᱟᱱᱰᱤ ᱜᱚᱢᱠᱮ ᱞᱟᱹᱭ ᱛᱟᱵᱚᱱ, ᱚᱸᱰᱮ ᱢᱟ ᱦᱟᱸᱜ ᱵᱟᱣᱩᱱᱰᱟᱨᱤ ᱠᱚᱦᱚᱸ ᱵᱟᱝ ᱛᱟᱦᱮᱸ ᱠᱟᱱ, ᱯᱟᱨᱴᱤᱠᱩᱞᱟᱨ ᱯᱷᱩᱞᱡᱷᱳᱲ ᱨᱮᱱᱟᱜ ᱡᱟᱦᱟᱸ ᱠᱟᱛᱷᱟᱧ ᱞᱟᱹᱭᱮᱜᱼᱟ, ᱵᱟᱣᱩᱱᱰᱟᱨᱤ ᱠᱚ ᱥᱮ ᱞᱟᱭᱤᱴ ᱨᱮᱱᱟᱜ ᱵᱮᱵᱚᱥᱛᱷᱟ ᱠᱚᱦᱚᱸ ᱴᱷᱤᱠ ᱴᱷᱟᱠ ᱵᱟᱝ ᱛᱟᱦᱮᱸ ᱠᱟᱱᱟ᱾ ᱟᱢ ᱢᱟᱢ ᱞᱟᱹᱭ ᱠᱮᱫ ᱥᱴᱟᱯ ᱠᱚᱦᱚᱸ ᱱᱤᱛ ᱟᱹᱣᱨᱤ ᱠᱚ ᱮᱯᱚᱭᱮᱱᱴᱢᱮᱱᱴ ᱠᱚᱣᱟ, ᱟᱹᱣᱨᱤ ᱠᱚ ᱡᱚᱭᱮᱱ ᱠᱚᱣᱟ᱾ ᱢᱮᱱᱠᱷᱟᱱ ᱦᱩᱭ ᱠᱟᱱᱟ ᱥᱮ ᱵᱟᱝ, ᱛᱤᱱᱟᱹᱜ ᱜᱟᱱ ᱦᱩᱭ ᱠᱟᱱᱟ, ᱚᱸᱰᱮᱱᱟᱜ ᱯᱚᱨᱤᱠᱟᱴᱷᱟᱢᱳ ᱛᱤᱱᱟᱹᱜ ᱜᱟᱱ ᱥᱩᱫᱷᱟᱹᱨ ᱦᱩᱭ ᱫᱟᱲᱮ ᱠᱟᱣᱫᱟ? ᱚᱵᱚᱥᱛᱷᱟ ᱠᱤᱪᱷᱩ ᱯᱚᱨᱤᱵᱚᱨᱛᱚᱱ ᱟᱠᱟᱱᱟ ᱮᱵᱚᱝ ᱞᱟᱹᱭ ᱜᱟᱱᱚᱜᱼᱟ ᱟᱹᱰᱤ ᱩᱥᱛᱟᱹᱨ ᱜᱮ ᱯᱚᱨᱤᱵᱚᱨᱛᱚᱱ ᱦᱩᱭ ᱟᱠᱟᱱᱟ᱾ ᱞᱟᱜᱟᱛᱟᱨ ᱵᱷᱟᱵᱮ ᱚᱱᱟ ᱦᱳᱥᱴᱮᱞ ᱪᱮᱛᱟᱱ ᱨᱮ ᱱᱚᱡᱚᱨᱫᱟᱨᱤ ᱥᱮ ᱚᱸᱰᱮ ᱡᱳᱜᱟᱡᱳᱜᱽ ᱥᱮ ᱚᱱᱟ ᱪᱮᱛᱟᱱ ᱨᱮ ᱯᱨᱚᱥᱟᱥᱚᱱ ᱠᱚᱴᱷᱮᱱ ᱪᱟᱯ ᱛᱮᱭᱟᱨ ᱢᱟᱫᱽᱫᱷᱚᱢ ᱛᱮ ᱟᱹᱰᱤ ᱩᱥᱛᱟᱹᱨ ᱜᱮ ᱯᱚᱨᱤᱵᱚᱨᱛᱚᱱ ᱠᱟᱱᱟ᱾ ᱟᱨ ᱡᱟᱦᱟᱸ ᱠᱟᱛᱷᱟᱧ ᱞᱟᱹᱭᱮᱫ ᱛᱟᱦᱮᱸᱫ, ᱢᱤᱫᱴᱟᱝ ᱥᱚᱢᱚᱭ ᱦᱳᱥᱴᱮᱞ ᱵᱚᱱᱫᱚᱜ ᱠᱟᱱ ᱛᱟᱦᱮᱸᱫᱼᱟ, ᱚᱸᱰᱮ ᱠᱷᱚᱱᱟᱜ ᱜᱮ ᱢᱤᱫᱴᱟᱝ ᱜᱷᱚᱴᱚᱱᱟ ᱦᱩᱭᱱᱟ, ᱡᱟᱦᱟᱸ ᱫᱚ 2023 ᱨᱮᱱᱟᱜ ᱰᱤᱥᱮᱢᱵᱚᱨ ᱢᱟᱥ ᱨᱮ ᱵᱟᱨᱥᱤᱠ ᱯᱚᱨᱤᱠᱠᱷᱟ ᱢᱩᱪᱟᱹᱫ ᱠᱟᱛᱮᱫ ᱜᱮ ᱢᱤᱫᱴᱟᱝ ᱜᱤᱫᱽᱨᱟᱹ ᱥᱟᱵ ᱠᱟᱹᱴᱷᱤ ᱛᱮ ᱱᱚᱥᱴᱚ ᱞᱮᱱᱟᱭ᱾ ᱮᱵᱚᱝ ᱚᱸᱰᱮ ᱠᱷᱚᱱᱟᱜ ᱜᱮ ᱞᱟᱜᱟᱛᱟᱨ ᱵᱷᱟᱵᱮ ᱜᱟᱶᱛᱟ ᱯᱟᱦᱴᱟ ᱠᱷᱚᱱᱟᱜ ᱯᱨᱚᱥᱟᱥᱚᱱ ᱪᱟᱯ, ᱞᱟᱜᱟᱛᱟᱨ ᱪᱟᱯ ᱛᱟᱞᱟ ᱛᱮᱜᱮ ᱛᱮᱦᱮᱧ ᱟᱹᱰᱤ ᱩᱥᱛᱟᱹᱨ ᱠᱟᱹᱢᱤ ᱩᱫᱽᱫᱷᱟᱨ ᱠᱟᱱᱟ᱾ ᱡᱮ ᱠᱟᱹᱢᱤ ᱠᱚ ᱞᱟᱹᱭ ᱜᱟᱱᱚᱜᱼᱟ, ᱡᱟᱦᱟᱸ ᱵᱟᱣᱩᱱᱰᱟᱨᱤ ᱣᱟᱞ ᱵᱟᱝ ᱛᱟᱦᱮᱸ ᱠᱟᱱᱟ, ᱚᱱᱟ ᱯᱟᱥᱮ ᱨᱮᱜᱮ ᱢᱤᱫᱴᱟᱝ ᱯᱷᱚᱨᱮᱥᱴ ᱤᱭᱟᱹ ᱦᱮᱱᱟᱜᱼᱟ, ᱢᱟᱱᱮ ᱱᱮᱪᱟᱨᱟᱞ ᱯᱷᱚᱨᱮᱥᱴ ᱨᱮᱱᱟᱜ ᱡᱟᱭᱜᱟ ᱦᱮᱱᱟᱜᱼᱟ, ᱡᱟᱦᱟᱸ ᱠᱷᱚᱱᱟᱜ ᱫᱚ ᱱᱤᱝᱠᱟᱹ ᱵᱤᱧ ᱠᱤᱫᱤᱧ ᱠᱚ ᱥᱮ ᱛᱩᱭᱩ ᱠᱚ ᱱᱚᱜᱼᱚ ᱱᱤᱝᱠᱟᱹᱱ ᱠᱚ ᱡᱤᱵᱽᱼᱡᱤᱭᱟᱹᱞᱤ ᱠᱚ ᱵᱚᱞᱚᱱ ᱠᱟᱱ ᱛᱟᱦᱮᱸᱜᱼᱟ᱾ ᱜᱤᱫᱽᱨᱟᱹ ᱠᱚ ᱠᱷᱚᱭ ᱠᱷᱚᱛᱤ ᱦᱩᱭᱱᱟ ᱢᱤᱫᱴᱟᱝ ᱟᱹᱰᱤ ᱢᱟᱨᱟᱝ᱾ ᱛᱚ ᱫᱟᱹᱵᱤ ᱛᱟᱦᱮᱸ ᱠᱟᱱᱟ ᱯᱨᱚᱛᱷᱚᱢ ᱨᱮᱜᱮ ᱢᱤᱫᱴᱟᱝ ᱦᱮᱰ ᱴᱤᱪᱟᱨ ᱱᱤᱭᱳᱜᱽ, ᱚᱱᱟ ᱫᱚ ᱮᱠᱷᱚᱱᱳ ᱟᱹᱣᱨᱤ ᱯᱩᱨᱚᱱᱚᱜᱼᱟ᱾ ᱫᱟᱹᱵᱤ ᱛᱟᱦᱮᱸ ᱠᱟᱱᱟ ᱡᱟᱛᱮ ᱯᱨᱟᱪᱤᱨ ᱨᱮᱱᱟᱜ ᱠᱤᱪᱷᱩ ᱠᱟᱹᱢᱤ ᱵᱟᱹᱠᱤ ᱦᱮᱱᱟᱜᱼᱟ, ᱥᱮᱠᱮᱱᱰ ᱯᱷᱮᱡᱽ ᱨᱮᱱᱟᱜ ᱠᱟᱹᱢᱤ ᱦᱚᱸ ᱱᱤᱭᱟᱹ ᱮᱯᱨᱤᱞ ᱢᱟᱥ ᱠᱷᱚᱱᱟᱜ ᱜᱮ ᱟᱨᱟᱢᱵᱷᱚᱜᱼᱟ᱾ ᱫᱟᱹᱵᱤ ᱛᱟᱦᱮᱸ ᱠᱟᱱᱟ ᱨᱟᱥᱛᱟ ᱜᱷᱟᱴ, ᱚᱸᱰᱮ ᱮᱠᱫᱚᱢ ᱵᱚᱭᱮᱡᱽ ᱦᱳᱥᱴᱮᱞ, ᱜᱟᱨᱞᱥ ᱦᱳᱥᱴᱮᱞ ᱨᱟᱥᱛᱟ ᱵᱟᱝ ᱛᱟᱦᱮᱸ ᱠᱟᱱᱟ, ᱵᱚᱨᱥᱟ ᱥᱚᱢᱚᱭ ᱫᱚᱢᱮ ᱚᱥᱩᱵᱤᱫᱷᱟᱜ ᱠᱟᱱ ᱛᱟᱦᱮᱸᱜᱼᱟ ᱦᱤᱡᱩᱜ ᱥᱮᱱᱚᱜ ᱜᱤᱫᱽᱨᱟᱹ᱾ ᱚᱱᱟ ᱡᱟᱭᱜᱟ ᱨᱮ ᱵᱚᱭᱮᱡᱽ ᱦᱳᱥᱴᱮᱞ, ᱜᱟᱨᱞᱥ ᱦᱳᱥᱴᱮᱞ ᱵᱟᱱᱟᱨ ᱫᱷᱟᱨᱮ ᱜᱮ ᱨᱟᱥᱛᱟ ᱵᱮᱱᱟᱣ ᱦᱩᱭ ᱠᱟᱱᱟ, ᱞᱟᱭᱤᱴ ᱵᱟᱝ ᱛᱟᱦᱮᱸ ᱠᱟᱱᱟ, ᱡᱟᱦᱟᱸ ᱫᱚ ᱚᱱᱟ ᱦᱳᱥᱴᱮᱞ ᱪᱚᱛᱛᱚᱨ ᱥᱮ ᱠᱮᱢᱯᱟᱥ ᱢᱚᱫᱽᱫᱷᱮ ᱨᱮ, ᱚᱱᱟ ᱞᱟᱹᱜᱤᱫ ᱦᱚᱸ ᱯᱮᱭᱟ ᱦᱟᱭ ᱢᱟᱥᱴ ᱴᱟᱣᱟᱨ ᱵᱟᱹᱭᱥᱟᱹᱣ ᱠᱟᱱᱟ, ᱢᱟᱱᱮ ᱮᱠᱵᱟᱨᱮ ᱰᱤᱜᱽ ᱰᱤᱜᱽ ᱢᱟᱨᱥᱟᱞ ᱜᱮ᱾ ᱦᱳᱥᱴᱮᱞ ᱨᱮ ᱯᱨᱚᱛᱛᱮᱠᱴᱤ ᱨᱩᱢ ᱨᱮ ᱞᱟᱭᱤᱴ ᱯᱷᱮᱱ ᱴᱷᱤᱠ ᱢᱚᱛᱚ ᱵᱟᱝ ᱛᱟᱦᱮᱸ ᱠᱟᱱᱟ, ᱡᱟᱱᱞᱟ ᱨᱮᱱᱟᱜ ᱠᱟᱹᱪ ᱠᱚ ᱨᱟᱹᱯᱩᱫ ᱜᱮ ᱛᱟᱦᱮᱸ ᱠᱟᱱᱟ᱾ ᱛᱚ ᱱᱤᱛᱚᱜ ᱫᱚ ᱚᱱᱟ ᱞᱟᱜᱟᱛᱟᱨ ᱪᱟᱯ ᱛᱟᱞᱟ ᱛᱮᱜᱮ ᱯᱨᱚᱛᱛᱮᱠᱴᱤ ᱨᱩᱢ ᱨᱮ ᱞᱟᱭᱤᱴ ᱯᱷᱮᱱ ᱱᱤᱭᱟᱹ ᱠᱚ ᱵᱟᱹᱭᱥᱟᱹᱣ ᱠᱟᱱᱟ᱾ ᱫᱟᱜ ᱨᱮᱱᱟᱜ ᱦᱚᱸ ᱢᱤᱫᱴᱟᱝ ᱚᱥᱩᱵᱤᱫᱷᱟ ᱛᱟᱦᱮᱸ ᱠᱟᱱᱟ᱾ ᱫᱟᱜ ᱫᱚ ᱠᱚᱨᱯᱳᱨᱮᱥᱚᱱ ᱮᱞᱟᱠᱟ ᱨᱮᱱᱟᱜ ᱵᱟᱨ ᱵᱮᱞᱟ ᱴᱟᱭᱤᱢ ᱠᱚᱞ ᱨᱮᱱᱟᱜ ᱫᱟᱜ ᱛᱟᱦᱮᱸ ᱠᱟᱱᱟ, ᱚᱱᱟ ᱨᱤᱡᱟᱨᱵᱷᱟᱨ ᱨᱮᱠᱚ ᱫᱚᱦᱚᱭᱮᱫ ᱛᱟᱦᱮᱸᱜᱼᱟ ᱮᱵᱚᱝ ᱥᱮᱭ ᱦᱤᱥᱟᱹᱵ ᱛᱮ ᱜᱤᱫᱽᱨᱟᱹ ᱛᱩᱯᱩ ᱡᱚᱢ ᱚᱸᱰᱮ ᱠᱷᱚᱱᱟᱜ ᱜᱮ ᱡᱚᱛᱚ ᱠᱤᱪᱷᱩ ᱞᱟᱹᱠᱛᱤ ᱨᱮᱱᱟᱜ ᱥᱟᱯᱞᱟᱭᱚᱜ ᱠᱟᱱ ᱛᱟᱦᱮᱸᱫ᱾ ᱞᱟᱜᱟᱛᱟᱨ ᱫᱟᱹᱵᱤ ᱛᱟᱞᱟᱛᱮ ᱠᱚᱲᱟ ᱜᱤᱫᱽᱨᱟᱹ ᱦᱳᱥᱴᱮᱞ ᱮᱵᱚᱝ ᱠᱩᱲᱤ ᱜᱤᱫᱽᱨᱟᱹ ᱦᱳᱥᱴᱮᱞ ᱵᱟᱱᱟᱨ ᱦᱳᱥᱴᱮᱞ ᱨᱮᱜᱮ ᱥᱟᱵᱢᱟᱨᱥᱤᱵᱮᱞ ᱵᱟᱹᱭᱥᱟᱹᱣ ᱠᱟᱱᱟ᱾ ᱟᱨ ᱚᱱᱟ ᱪᱷᱟᱲᱟ ᱦᱚᱸ ᱱᱤᱭᱟᱹ ᱥᱮᱠᱮᱱᱰ ᱯᱷᱮᱡᱽ ᱨᱮᱱᱟᱜ ᱠᱟᱹᱢᱤ ᱦᱤᱥᱟᱹᱵ ᱛᱮ ᱚᱸᱰᱮ ᱜᱤᱫᱽᱨᱟᱹ ᱠᱚᱣᱟᱜ ᱠᱷᱮᱞᱳᱰ ᱰᱟᱹᱦᱤ ᱵᱟᱝ ᱛᱟᱦᱮᱸ ᱠᱟᱱᱟ, ᱚᱱᱟ ᱰᱟᱹᱦᱤ ᱦᱚᱸ ᱱᱚᱜᱼᱚᱭ ᱮᱯᱨᱤᱞ ᱢᱟᱥ ᱠᱷᱚᱱᱟᱜ ᱟᱨᱟᱢᱵᱷᱚᱜᱼᱟ᱾ ᱟᱨ ᱡᱟᱦᱟᱸ ᱚᱥᱛᱷᱟᱭᱤ ᱠᱚᱨᱢᱤ, ᱡᱟᱦᱟᱸ ᱥᱛᱷᱟᱭᱤᱠᱚᱨᱚᱱ ᱨᱮᱱᱟᱜ ᱢᱤᱫᱴᱟᱝ ᱫᱟᱹᱵᱤ ᱛᱟᱦᱮᱸ ᱠᱟᱱᱟ, ᱡᱟᱦᱟᱸ ᱫᱚ ᱱᱤᱡᱮ ᱜᱟᱨᱡᱮᱱ ᱞᱮᱠᱟ ᱜᱤᱫᱽᱨᱟᱹ ᱠᱚ ᱧᱮᱞ ᱠᱚᱣᱟ ᱠᱚ, ᱮᱠᱵᱟᱨᱮ ᱜᱚ ᱵᱟᱵᱟ ᱞᱮᱠᱟ ᱜᱤᱫᱽᱨᱟᱹ ᱠᱚ ᱡᱚᱛᱚᱱ ᱡᱚᱜᱟᱣ ᱠᱚᱣᱟ ᱠᱚ, ᱜᱟᱭᱤᱰ ᱠᱚᱣᱟ ᱠᱚ, ᱚᱱᱟ ᱵᱟᱝ ᱦᱩᱭᱩᱜ ᱠᱟᱱ ᱛᱟᱦᱮᱸᱜᱼᱟ᱾ ᱚᱱᱟ ᱦᱚᱸ ᱞᱟᱜᱟᱛᱟᱨ ᱪᱟᱯ ᱢᱟᱫᱽᱫᱷᱚᱢ ᱛᱮ, ᱟᱱᱫᱳᱞᱚᱱ ᱢᱟᱫᱽᱫᱷᱚᱢ ᱛᱮ ᱢᱤᱫᱴᱟᱝ ᱥᱚᱨᱠᱟᱨᱤ ᱵᱷᱟᱵᱮ ᱜᱮ ᱱᱳᱴᱤᱯᱷᱤᱠᱮᱥᱚᱱ ᱩᱰᱩᱠ ᱠᱟᱛᱮ ᱱᱩᱠᱩᱣᱟᱜ ᱨᱤᱠᱨᱩᱴᱢᱮᱱᱴ ᱨᱮᱱᱟᱜ ᱥᱮ ᱱᱤᱭᱳᱜᱽ ᱨᱮᱱᱟᱜ ᱦᱚᱸ ᱠᱟᱹᱢᱤ ᱦᱚᱨᱟ ᱟᱨᱟᱢᱵᱷᱚ ᱟᱠᱟᱱᱟ᱾ ᱱᱚᱰᱮ ᱵᱟᱨᱭᱟ ᱥᱩᱯᱟᱨ, ᱜᱟᱨᱞᱥ ᱦᱳᱥᱴᱮᱞ ᱮᱵᱚᱝ ᱵᱚᱭᱮᱡᱽ ᱦᱳᱥᱴᱮᱞ ᱞᱟᱹᱜᱤᱫ ᱟᱞᱟᱫᱟ ᱟᱞᱟᱫᱟ super, girls hostel, boys hostel ᱞᱟᱹᱜᱤᱫ ᱟᱞᱟᱫᱟ ᱟᱞᱟᱫᱟ ᱠᱮᱭᱟᱨᱴᱮᱠᱟᱨ ᱥᱮ ᱯᱮᱴᱨᱚᱱ ᱮᱵᱚᱝ ᱥᱮ ᱱᱟᱭᱤᱴ ᱜᱟᱨᱰ ᱮᱵᱚᱝ ᱠᱤᱪᱮᱱ ᱥᱴᱟᱯ, 12 ᱡᱚᱱ ᱨᱮᱱᱟᱜ ᱢᱤᱫᱴᱟᱝ ᱠᱚᱨᱢᱚ ᱱᱤᱭᱳᱜᱽ ᱨᱮᱱᱟᱜ ᱢᱤᱫᱴᱟᱝ ᱵᱤᱜᱽᱜᱚᱯᱛᱤ ᱩᱰᱩᱠ ᱟᱠᱟᱱᱟ ᱮᱵᱚᱝ ᱫᱟᱨᱟᱭ ᱠᱟᱱ 23 ᱛᱟᱹᱨᱤᱠᱷ ᱦᱤᱞᱳᱜ ᱱᱤᱭᱟᱹ ᱨᱮᱱᱟᱜ ᱨᱤᱴᱮᱱ ᱮᱠᱡᱟᱢ ᱦᱩᱭᱩᱜᱼᱟ᱾ ᱡᱟᱦᱟᱸᱭ ᱢᱟᱨᱮ ᱥᱴᱟᱯ ᱠᱚ ᱦᱮᱱᱟᱜ ᱠᱚᱣᱟ, ᱩᱱᱠᱩ ᱦᱚᱸ ᱱᱤᱭᱟᱹ ᱠᱷᱚᱱᱟᱜ ᱠᱚ ᱵᱟᱪᱷᱟᱣ ᱨᱮᱱᱟᱜ ᱠᱚ ᱧᱟᱢ ᱫᱟᱠᱚ ᱮᱵᱚᱝ ᱱᱟᱣᱟ ᱡᱟᱦᱟᱸᱭ ᱡᱳᱜᱽᱜᱚᱛᱟ ᱵᱤᱥᱤᱥ ᱛᱮ ᱦᱟᱸᱜ ᱠᱷᱟᱱ ᱱᱚᱰᱮ ᱠᱚ ᱱᱤᱭᱳᱜᱽ ᱠᱚᱣᱟ ᱠᱚ᱾ ᱛᱚ ᱱᱤᱭᱟᱹ ᱦᱚᱸ SDO ᱥᱟᱞᱟᱜ ᱜᱟᱞᱢᱟᱨᱟᱣ ᱠᱟᱛᱮ ᱱᱤᱝᱠᱟᱹ ᱜᱮ ᱢᱤᱫᱴᱟᱝ ᱟᱥᱥᱟᱥ ᱧᱟᱢ ᱠᱟᱱᱟ ᱡᱮ ᱮᱯᱨᱤᱞ ᱢᱟᱥ ᱢᱚᱫᱽᱫᱷᱮ ᱨᱮᱜᱮ ᱠᱚᱢᱯᱞᱤᱴᱚᱜᱼᱟ᱾ ᱱᱤᱛᱚᱜ ᱫᱚ ᱫᱟᱹᱵᱤ ᱵᱚᱞᱛᱮ ᱫᱚ ᱦᱟᱸᱜ ᱠᱷᱟᱱ ᱢᱤᱫᱴᱟᱝ ᱥᱟᱨᱮᱡ ᱛᱟᱦᱮᱸᱭᱮᱱᱟ, ᱡᱟᱦᱟᱸ ᱫᱚ ᱮᱠᱷᱚᱱᱳ ᱯᱚᱨᱡᱚᱱᱛᱚ ᱵᱟᱝ ᱢᱮᱴᱟᱣ ᱠᱟᱱᱟ, ᱚᱱᱟ ᱫᱚ ᱦᱩᱭᱩᱜ ᱠᱟᱱᱟ ᱢᱤᱫᱴᱟᱝ ᱦᱮᱰ ᱴᱤᱪᱟᱨ, ᱡᱟᱦᱟᱸᱭ ᱦᱮᱰ ᱴᱤᱪᱟᱨ ᱫᱚ ᱚᱱᱟ ᱥᱠᱩᱞ ᱢᱟᱱᱮ ᱪᱮᱛᱟᱱ ᱨᱮ ᱢᱤᱫᱴᱟᱝ ᱫᱟᱭᱟ ᱫᱚᱨᱚᱫ ᱛᱟᱦᱮᱱ ᱛᱟᱭᱟ ᱮᱵᱚᱝ ᱚᱱᱟ ᱢᱟᱱᱮ ᱵᱷᱟᱜᱮ ᱪᱮᱦᱨᱟ ᱯᱟᱲᱦᱟᱣ ᱥᱮ ᱥᱠᱩᱞ ᱥᱟᱡᱟᱣ ᱨᱮᱱᱟᱜ ᱛᱟᱦᱮᱸ ᱫᱚᱨᱠᱟᱨ ᱛᱟᱦᱮᱱ ᱠᱟᱱ ᱛᱟᱭᱟ᱾ ᱱᱤᱝᱠᱟᱹᱱ ᱢᱤᱫᱴᱟᱝ ᱦᱮᱰ ᱴᱤᱪᱟᱨ ᱨᱮᱱᱟᱜ ᱫᱟᱹᱵᱤ ᱦᱮᱱᱟᱜᱼᱟ᱾ ᱱᱤᱭᱟᱹ ᱪᱤᱴᱷᱤ ᱦᱚᱸ ᱟᱞᱮ ᱜᱟᱶᱛᱟ ᱯᱟᱦᱴᱟ ᱠᱷᱚᱱᱟᱜ DI ᱴᱷᱮᱱ ᱠᱳᱞ ᱦᱩᱭ ᱠᱟᱱᱟ, ADI ᱴᱷᱮᱱ ᱠᱳᱞ ᱦᱩᱭ ᱠᱟᱱᱟ᱾ ᱛᱚ ᱫᱮᱠᱷᱟ ᱡᱟᱠ ᱦᱟᱸᱜ ᱠᱷᱟᱱ ᱛᱤᱱ ᱫᱤᱱ ᱛᱮ ᱱᱤᱭᱟᱹ ᱠᱚᱢᱯᱞᱤᱴᱚᱜᱼᱟ᱾ ᱞᱟᱜᱟᱛᱟᱨ ᱥᱚᱨᱠᱟᱨ ᱥᱮ ᱯᱨᱚᱥᱟᱥᱚᱱ ᱡᱩᱫᱤ ᱪᱟᱯ ᱨᱮ ᱫᱚᱦᱚ ᱜᱟᱱᱚᱜᱼᱟ, ᱛᱟᱦᱚᱞᱮ ᱫᱟᱨᱟᱭ ᱠᱟᱱ ᱫᱤᱱ ᱨᱮ ᱚᱱᱟ ᱥᱠᱩᱞ ᱨᱮᱦᱚᱸ ᱩᱪᱪᱚ ᱢᱟᱫᱽᱫᱷᱚᱢᱤᱠ ᱥᱛᱚᱨ ᱨᱮ ᱜᱤᱫᱽᱨᱟᱹ ᱠᱚ ᱯᱚᱴᱷᱚᱱ ᱯᱟᱴᱷᱚᱱ ᱞᱟᱹᱜᱤᱫ ᱠᱚ ᱵᱷᱚᱨᱛᱤ ᱫᱟᱲᱮᱭᱟᱜᱼᱟ ᱠᱚ᱾ ᱛᱚ ᱱᱚᱣᱟ ᱡᱟᱦᱟᱸ ᱛᱤᱱᱟᱹᱜ ᱜᱮ ᱱᱤᱭᱟᱹ ᱢᱤᱫ ᱥᱮᱨᱢᱟ ᱵᱷᱤᱛᱤᱨ ᱨᱮ ᱡᱟᱦᱟᱸ ᱛᱤᱱᱟᱹᱜ ᱠᱟᱹᱢᱤ ᱩᱫᱽᱫᱷᱟᱨ ᱜᱟᱱ ᱟᱠᱟᱱᱟ, ᱚᱱᱟ ᱫᱚ ᱦᱩᱭᱩᱜ ᱠᱟᱱᱟ ᱱᱤᱭᱚᱢᱤᱛᱚ ᱵᱷᱟᱵᱮ ᱯᱨᱚᱥᱟᱥᱚᱱ ᱴᱷᱮᱱ ᱪᱟᱯ ᱛᱮᱭᱟᱨ ᱢᱟᱫᱽᱫᱷᱚᱢ ᱛᱮ᱾ ᱟᱨ ᱯᱚᱥᱪᱤᱢ ᱵᱚᱨᱫᱷᱚᱢᱟᱱ ᱨᱮ ᱟᱨ ᱢᱤᱫᱴᱟᱝ ᱥᱠᱩᱞ ᱨᱮᱱᱟᱜ ᱠᱟᱛᱷᱟ ᱚᱵᱚᱥᱥᱳᱭ ᱤᱧ ᱞᱟᱹᱭ ᱛᱚᱨᱟᱭᱟ, ᱚᱱᱟ ᱫᱚ ᱦᱩᱭᱩᱜ ᱠᱟᱱᱟ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ, ᱡᱟᱦᱟᱸ ᱫᱚ ᱠᱮᱱᱫᱨᱤᱭᱚ ᱥᱚᱨᱠᱟᱨ ᱨᱮᱱᱟᱜ ᱵᱤᱥᱮᱥ ᱢᱤᱫᱴᱟᱝ ᱯᱨᱚᱡᱮᱠᱴ ᱛᱟᱦᱮᱸ ᱠᱟᱱᱟ, ᱡᱟᱦᱟᱸ ᱨᱮ ᱟᱵᱚ ᱠᱚᱨᱮᱱ ᱵᱤᱥᱮᱥ ᱠᱚᱨᱮ SC ST ᱜᱤᱫᱽᱨᱟᱹ ᱤᱝᱞᱤᱥ ᱢᱤᱰᱤᱭᱟᱢ ᱛᱮᱠᱚ ᱯᱟᱲᱦᱟᱣᱮᱫ ᱠᱚ ᱛᱟᱦᱮᱸᱜᱼᱟ ᱠᱚ, ᱡᱟᱦᱟᱸ ᱫᱚ ᱠᱟᱸᱠᱥᱟ ᱵᱞᱚᱠ ᱨᱮᱱᱟᱜ ᱵᱚᱱᱠᱟᱴᱤ, ᱰᱟᱝᱜᱟᱞ ᱵᱚᱱᱠᱟᱴᱤ ᱨᱮ ᱦᱮᱱᱟᱜᱼᱟ᱾ ᱮᱵᱟᱨ ᱱᱤᱭᱟᱹ ᱥᱠᱩᱞ ᱨᱮ ᱜᱤᱫᱽᱨᱟᱹ ᱢᱟᱱᱮ ᱩᱪᱪᱚ ᱢᱟᱫᱽᱫᱷᱚᱢᱤᱠ ᱥᱛᱚᱨ ᱨᱮᱠᱚ ᱯᱟᱲᱦᱟᱣᱮᱫ ᱠᱚᱣᱟ ᱠᱚ᱾ ᱛᱚ ᱩᱪᱪᱚ ᱢᱟᱫᱽᱫᱷᱚᱢᱤᱠ ᱥᱛᱚᱨ ᱨᱮ ᱜᱤᱫᱽᱨᱟᱹ ᱥᱟᱯᱞᱟᱭ ᱞᱟᱹᱜᱤᱫ ᱢᱤᱫᱴᱟᱝ ᱥᱟᱯᱞᱟᱭ ᱞᱟᱭᱤᱱ ᱦᱤᱥᱟᱹᱵ ᱛᱮ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱰᱟᱝᱜᱟᱞ ᱨᱮ ᱢᱤᱫᱴᱟᱝ ᱛᱮᱭᱟᱨ ᱮᱱᱟ, ᱡᱟᱦᱟᱸ ᱫᱚ ᱠᱞᱟᱥ 1 ᱠᱷᱚᱱᱟᱜ ᱜᱤᱫᱽᱨᱟᱹ ᱠᱚ ᱤᱝᱞᱤᱥ ᱢᱤᱰᱤᱭᱟᱢ ᱨᱮᱠᱚ ᱛᱮᱭᱟᱨᱮᱫ ᱠᱚ ᱛᱟᱦᱮᱸᱫ 5 ᱫᱷᱟᱹᱨᱤᱡ, ᱮᱵᱚᱝ ᱚᱸᱰᱮ ᱠᱷᱚᱱᱟᱜ 6 ᱨᱮ ᱮᱠᱞᱚᱵᱽᱵᱚ ᱥᱠᱩᱞ ᱨᱮᱠᱚ ᱩᱪᱟᱹᱲᱚᱜ ᱠᱟᱱ ᱛᱟᱦᱮᱸᱫ, ᱥᱮ ᱚᱸᱰᱮ ᱯᱟᱲᱦᱟᱣ ᱨᱮᱱᱟᱜ ᱫᱟᱣ ᱠᱚ ᱧᱟᱢᱮᱫ ᱛᱟᱦᱮᱸᱫ᱾ ᱛᱚ ᱥᱚᱨᱠᱟᱨ ᱯᱟᱦᱴᱟ ᱠᱷᱚᱱᱟᱜ ᱢᱟᱱᱮ ᱦᱩᱭᱱᱟ 2014 ᱥᱟᱞ ᱠᱷᱚᱱᱟᱜ ᱜᱮ ᱱᱤᱭᱟᱹ ᱨᱮᱱᱟᱜ ᱡᱟᱦᱟᱸ ᱜᱨᱮᱱᱴ ᱛᱟᱦᱮᱸ ᱠᱟᱱᱟ, ᱚᱱᱟ ᱜᱨᱮᱱᱴ ᱵᱚᱱᱫᱚ ᱩᱛᱟᱹᱨ ᱟᱠᱟᱱᱟ᱾ ᱱᱤᱛᱚᱜ ᱫᱚ ᱥᱠᱩᱞ ᱨᱮ ᱡᱟᱦᱟᱸ ᱯᱷᱤᱰᱟᱨ ᱥᱠᱩᱞ ᱵᱚᱞᱮ ᱡᱟᱦᱟᱸ ᱯᱚᱨᱤᱪᱤᱛᱚ ᱠᱟᱱᱟ ᱰᱟᱝᱜᱟᱞ ᱨᱮᱱᱟᱜ, ᱚᱱᱟ ᱥᱠᱩᱞ ᱨᱮᱫᱚ ᱜᱟᱨᱡᱮᱱ ᱯᱟᱦᱴᱟ ᱠᱷᱚᱱᱟᱜ ᱜᱮ ᱱᱤᱡᱮᱨᱟᱜ ᱯᱚᱭᱥᱟ ᱠᱷᱚᱨᱪᱟ ᱠᱟᱛᱮ ᱚᱸᱰᱮ ᱜᱤᱫᱽᱨᱟᱹ ᱠᱚ ᱫᱚᱦᱚᱭᱮᱫ ᱠᱚᱣᱟ ᱠᱚ, ᱤᱝᱞᱤᱥ ᱢᱤᱰᱤᱭᱟᱢ ᱛᱮᱠᱚ ᱯᱟᱲᱦᱟᱣᱮᱫ ᱠᱚᱣᱟ, ᱚᱸᱰᱮ ᱠᱷᱚᱱᱟᱜ ᱯᱟᱲᱦᱟᱣ ᱢᱩᱪᱟᱹᱫ ᱠᱟᱛᱮ ᱮᱠᱞᱚᱵᱽᱵᱚ ᱥᱠᱩᱞ ᱨᱮᱠᱚ ᱪᱟᱞᱟᱜ ᱠᱟᱱᱟ᱾ ᱛᱚ ᱜᱟᱶᱛᱟ ᱯᱟᱦᱴᱟ ᱠᱷᱚᱱᱟᱜ ᱟᱹᱰᱤ ᱢᱟᱨᱟᱝ ᱢᱤᱫᱴᱟᱝ ᱪᱮᱞᱮᱧᱡᱤᱝ ᱠᱟᱹᱢᱤ ᱥᱟᱵ ᱦᱩᱭ ᱠᱟᱱᱟ, ᱡᱟᱦᱟᱸ ᱠᱟᱛᱮᱫ ᱜᱮ ᱚᱱᱟ ᱯᱷᱤᱰᱟᱨ ᱥᱠᱩᱞ ᱨᱮ ᱜᱨᱮᱱᱴ ᱟᱵᱟᱨ ᱨᱩᱣᱟᱹᱲ ᱟᱹᱜᱩ ᱦᱩᱭᱩᱜᱼᱟ᱾ ᱛᱟᱦᱚᱞᱮ ᱠᱷᱟᱱ ᱫᱚ ᱟᱵᱚ ᱥᱚᱢᱟᱡᱽ ᱨᱮᱱ ᱡᱟᱦᱟᱸᱭ ᱫᱚ ᱨᱮᱸᱜᱮᱡ ᱚᱨᱮᱡ ᱜᱤᱫᱽᱨᱟᱹ, ᱡᱟᱦᱟᱸᱭ ᱫᱚ ᱯᱨᱚᱛᱤᱵᱷᱟ ᱨᱮᱱᱟᱜ ᱚᱵᱷᱟᱵ ᱫᱚ ᱵᱟᱹᱱᱩᱜᱼᱟ, ᱥᱩᱫᱷᱩ ᱢᱟᱛᱨᱚ ᱱᱚᱰᱮ ᱞᱟᱞᱚᱱ ᱯᱟᱞᱚᱱ ᱨᱮᱱᱟᱜ ᱢᱤᱫᱴᱟᱝ ᱚᱥᱩᱵᱤᱫᱷᱟ ᱦᱮᱱᱟᱜᱼᱟ, ᱴᱷᱤᱠ ᱢᱚᱛᱚ ᱯᱚᱨᱤᱵᱮᱥ ᱧᱟᱢ ᱨᱮᱱᱟᱜ ᱚᱥᱩᱵᱤᱫᱷᱟ ᱦᱮᱱᱟᱜᱼᱟ᱾ ᱡᱩᱫᱤ ᱚᱱᱟ ᱯᱷᱤᱰᱟᱨ ᱥᱠᱩᱞ ᱨᱮ ᱜᱨᱮᱱᱴ ᱡᱩᱫᱤ ᱟᱨᱦᱚᱸ ᱨᱩᱣᱟᱹᱲ ᱟᱹᱜᱩ ᱜᱟᱱᱚᱜᱼᱟ, ᱛᱟᱦᱚᱞᱮ ᱡᱚᱝᱜᱚᱞ ᱢᱚᱦᱚᱞ, ᱠᱟᱸᱠᱥᱟ ᱡᱚᱝᱜᱚᱞ ᱢᱚᱦᱚᱞ ᱥᱮ ᱯᱚᱥᱪᱤᱢ ᱵᱚᱨᱫᱷᱚᱢᱟᱱ ᱨᱮᱱ ᱟᱹᱰᱤ ᱩᱥᱛᱟᱹᱨ ᱱᱤᱝᱠᱟᱹ ᱢᱟᱱᱮ ᱵᱷᱟᱜᱮ ᱵᱷᱟᱜᱮ ᱜᱤᱫᱽᱨᱟᱹ ᱮᱠᱫᱚᱢ ᱯᱨᱟᱭᱢᱟᱨᱤ ᱞᱮᱵᱮᱞ ᱠᱷᱚᱱᱟᱜ ᱜᱮ ᱤᱝᱞᱤᱥ ᱛᱮ ᱯᱟᱲᱦᱟᱣ ᱠᱟᱛᱮ ᱤᱝᱞᱤᱥ ᱢᱤᱰᱤᱭᱟᱢ ᱨᱮ ᱦᱟᱯᱮᱱ ᱫᱤᱱ ᱨᱮ ᱚᱞᱚᱜ ᱯᱟᱲᱦᱟᱣ ᱠᱚ ᱯᱩᱨᱟᱹᱣ ᱫᱟᱲᱮᱭᱟᱜᱼᱟ, ᱱᱤᱝᱠᱟᱹᱱᱟᱜ ᱢᱤᱫᱴᱟᱝ ᱯᱚᱨᱤᱵᱮᱥ ᱟᱨᱦᱚᱸ ᱨᱩᱣᱟᱹᱲ ᱟᱹᱜᱩ ᱜᱟᱱᱚᱜᱼᱟ᱾ ᱱᱤᱭᱟᱹ ᱞᱟᱹᱜᱤᱫ ᱜᱟᱶᱛᱟ ᱞᱟᱜᱟᱣ ᱨᱮᱜᱮ ᱦᱮᱱᱟᱭᱟ᱾ ᱟᱥᱚᱜ ᱠᱟᱱᱟ ᱡᱮ ᱟᱜᱟᱢᱤ ᱫᱤᱱ ᱨᱮ ᱱᱤᱭᱟᱹ ᱠᱤᱱᱛᱩ ᱥᱚᱨᱠᱟᱨ ᱯᱟᱦᱴᱟ ᱠᱷᱚᱱᱟᱜ ᱫᱟᱹᱵᱤ ᱟᱫᱟᱭ ᱠᱟᱛᱮᱫ ᱜᱮ, ᱢᱟᱱᱮ, ᱟᱫᱟᱭ ᱦᱩᱭᱩᱜᱼᱟ ᱟᱨᱠᱤ᱾ ᱮᱠᱟᱞ, ᱮᱠᱟᱞ, ᱮᱠᱟᱞ᱾ ᱥᱚᱫᱚᱱ ᱜᱚᱢᱠᱮ ᱴᱷᱮᱱᱤᱧ ᱪᱟᱞᱟᱣ ᱞᱮᱱ ᱜᱮ᱾ ᱜᱚᱢᱠᱮ, ᱚᱸᱰᱮ ᱦᱚᱸ ᱯᱷᱤᱰᱟᱨ ᱥᱠᱩᱞ ᱛᱟᱦᱮᱸ ᱠᱟᱱᱟ ᱯᱩᱨᱩᱞᱤᱭᱟᱹ ᱡᱮᱞᱟ ᱨᱮᱦᱚᱸ᱾ ᱮᱠᱞᱚᱵᱽᱵᱚ ᱢᱮᱱᱟᱜᱼᱟ, ᱮᱠᱞᱚᱵᱽᱵᱚ ᱥᱠᱩᱞ ᱢᱮᱱᱟᱜᱼᱟ, ᱚᱸᱰᱮ ᱦᱚᱸ ᱥᱩᱥᱩᱱᱤᱭᱟᱹ ᱠᱚ ᱢᱮᱛᱟᱜᱼᱟ ᱯᱩᱨᱩᱞᱤᱭᱟᱹ ᱡᱮᱞᱟ ᱨᱮᱱᱟᱜ ᱢᱟᱱᱵᱟᱡᱟᱨ, ᱡᱟᱦᱟᱸ ᱫᱚ ᱢᱟᱱᱵᱟᱡᱟᱨ ᱨᱮ ᱯᱟᱲᱟᱜ ᱠᱟᱱᱟ, ᱢᱟᱱᱵᱟᱡᱟᱨ ᱛᱷᱟᱱᱟ ᱚᱱᱛᱚᱨᱜᱚᱛᱚ᱾ ᱟᱫᱚ ᱜᱚᱢᱠᱮ, ᱱᱚᱣᱟ ᱠᱚ ᱛᱤᱱ ᱥᱟᱺᱜᱤᱧ ᱠᱮᱫᱟ ᱯᱮ? ᱱᱚᱣᱟ ᱠᱚᱯᱮ ᱫᱮᱠᱷᱵᱷᱟᱞᱮᱜᱼᱟ ᱥᱮ ᱵᱟᱝ? ᱪᱮᱫᱟᱜ ᱵᱟᱝᱢᱟ ᱦᱟᱸᱜ ᱱᱤᱛ ᱡᱟᱦᱟᱸ ᱵᱚᱱ ᱧᱮᱞᱮᱜᱼᱟ, ᱟᱵᱚ ᱥᱟᱱᱟᱢ ᱦᱚᱲ ᱜᱮᱵᱚᱱ ᱧᱮᱞᱮᱜᱼᱟ, ᱟᱹᱰᱤ ᱦᱟᱞᱮ ᱰᱟᱞᱮ ᱚᱵᱚᱥᱛᱷᱟ ᱨᱮ ᱟᱵᱚᱨᱮᱱ ᱜᱤᱫᱽᱨᱟᱹ ᱠᱚ᱾ ᱥᱩᱥᱩᱱᱤᱭᱟᱹ ᱮᱠᱞᱚᱵᱽᱵᱚ ᱢᱚᱰᱮᱞ ᱨᱮᱭᱟᱜ ᱚᱵᱚᱥᱛᱷᱟ ᱛᱚ ᱵᱟᱝ ᱵᱟᱹᱲᱤᱡᱼᱟ᱾ ᱚᱸᱰᱮ ᱢᱚᱴᱟᱢᱩᱴᱤ ᱠᱷᱚᱡᱽ ᱠᱷᱚᱵᱚᱨ ᱞᱮ ᱦᱟᱛᱟᱣ ᱜᱮᱭᱟ, ᱟᱨ ᱜᱟᱶᱛᱟ ᱯᱟᱦᱴᱟ ᱠᱷᱚᱱ, ᱦᱮᱸ, ᱢᱚᱴᱟᱢᱩᱴᱤ ᱱᱚᱰᱮᱱᱟᱜ ᱨᱮᱡᱟᱞᱴ ᱠᱚᱦᱚᱸ ᱵᱷᱟᱜᱤ ᱜᱮᱭᱟ᱾ ᱯᱨᱚᱛᱤ ᱵᱚᱪᱷᱚᱨ 5-6ᱴᱤ ᱜᱤᱫᱽᱨᱟᱹ ᱚᱱᱛᱚᱛᱚ ᱰᱟᱠᱛᱟᱨᱤ, ᱱᱟᱨᱥ ᱠᱚᱢᱟ ᱠᱚ ᱧᱟᱢᱮᱫ ᱜᱮᱭᱟ ᱟᱨ ᱪᱮᱫ᱾ ᱮᱠᱟᱞ, ᱮᱠᱟᱞ᱾ ᱚᱸᱰᱮᱱᱟᱜ ᱡᱚᱢ ᱧᱩ ᱠᱚ ᱥᱟᱶ ᱥᱟᱶᱛᱮ ᱚᱱᱟ ᱞᱮᱴᱨᱤᱱ ᱵᱟᱛᱷᱨᱩᱢ ᱠᱚᱨᱮᱱᱟᱜ ᱡᱟᱦᱟᱸ ᱥᱟᱯᱷᱟ ᱥᱟᱹᱯᱷᱤ ᱨᱮᱱᱟᱜ ᱠᱟᱛᱷᱟ ᱠᱚ ᱦᱤᱡᱩᱜ ᱠᱟᱱᱟ, ᱥᱮ ᱫᱟᱜ ᱠᱚ ᱚᱠᱟ ᱞᱮᱠᱟ, ᱴᱷᱤᱠ ᱴᱷᱟᱠ ᱜᱮᱭᱟ ᱥᱮ ᱵᱟᱝᱟ? ᱱᱚᱰᱮ ᱥᱩᱥᱩᱱᱤᱭᱟᱹ ᱮᱠᱞᱚᱵᱽᱵᱚ ᱢᱚᱰᱮᱞ ᱫᱚ ᱢᱚᱴᱟᱢᱩᱴᱤ ᱴᱷᱤᱠ ᱜᱮᱭᱟ, ᱚᱱᱠᱟ ᱞᱮᱠᱟ ᱚᱥᱩᱵᱤᱫᱷᱟ ᱫᱚ ᱵᱟᱹᱱᱩᱜᱼᱟ ᱟᱨ ᱪᱮᱫ᱾ ᱟᱞᱮ ᱴᱷᱮᱱ ᱠᱳᱱᱳ ᱚᱱᱠᱟᱱᱟᱜ ᱵᱟᱝ ᱦᱮᱡ ᱟᱠᱟᱱᱟ ᱚᱵᱷᱤᱡᱳᱜᱽ ᱦᱚᱸ, ᱟᱨ ᱟᱞᱮ ᱦᱚᱸ, ᱟᱞᱮᱨᱮᱱ ᱨᱟᱹᱥᱤᱭᱟᱹ ᱠᱚ ᱚᱱᱟ ᱠᱚᱨᱮ ᱢᱮᱱᱟᱜ ᱠᱚᱣᱟ, ᱩᱱᱠᱩ ᱠᱚ ᱢᱟᱡᱷᱮ ᱢᱚᱫᱽᱫᱷᱮ ᱠᱷᱚᱵᱚᱨ ᱠᱚ ᱦᱟᱛᱟᱣᱟ ᱟᱨ ᱪᱮᱫ᱾ ᱮᱵᱚᱝ ᱡᱮᱢᱚᱱ ᱚᱱᱮ ᱡᱮ ᱵᱟᱸᱠᱩᱲᱟ ᱨᱮᱭᱟᱜ ᱡᱮ ᱱᱟᱝᱞᱟ, ᱚᱸᱰᱮ ᱤᱧ ᱦᱚᱧ ᱪᱟᱞᱟᱣ ᱞᱮᱱᱟ, ᱟᱫᱚ ᱚᱸᱰᱮᱱᱟᱜ ᱡᱟᱦᱟᱸ ᱞᱮᱠᱟ ᱚᱵᱚᱥᱛᱷᱟ, ᱚᱱᱠᱟ ᱞᱮᱠᱟ ᱫᱚ ᱱᱚᱰᱮ ᱫᱚ ᱵᱟᱝ ᱟᱨ ᱪᱮᱫ᱾ ᱮᱠᱟᱞ᱾ ᱚᱸᱰᱮ ᱡᱟᱦᱟᱸ ᱯᱷᱤᱰᱟᱨ ᱥᱠᱩᱞ ᱛᱟᱦᱮᱸ ᱠᱟᱱᱟ ᱜᱚᱝᱠᱮ ᱯᱩᱨᱩᱞᱤᱭᱟᱹ ᱨᱮ, ᱱᱚᱣᱟ ᱠᱤ ᱪᱟᱹᱞᱩᱜ ᱠᱟᱱᱟ ᱥᱮ ᱵᱚᱱᱫᱚ ᱠᱟᱱᱟ? ᱚᱠᱟᱴᱟᱜ? ᱡᱟᱦᱟᱸ ᱯᱨᱟᱭᱢᱟᱨᱤ ᱞᱮᱵᱮᱞ ᱠᱷᱚᱱ ᱠᱚ ᱯᱟᱲᱦᱟᱣᱮᱫ ᱠᱚ ᱛᱟᱦᱮᱸᱫ, ᱯᱷᱤᱰᱟᱨ ᱥᱠᱩᱞ, ᱡᱟᱦᱟᱸ ᱥᱳᱭᱞᱚᱢᱟᱱ ᱜᱚᱢᱠᱮ ᱱᱤᱛ ᱠᱷᱟᱱᱮᱠ ᱢᱟᱲᱟᱝ ᱜᱮ ᱞᱟᱹᱭ ᱞᱮᱜᱼᱟ ᱡᱮ ᱠᱞᱟᱥ 1 ᱠᱷᱚᱱ ᱠᱚ ᱯᱟᱲᱦᱟᱣᱮᱫ ᱠᱚ ᱛᱟᱦᱮᱸᱫ ᱠᱞᱟᱥ 5 ᱫᱷᱟᱹᱨᱤᱡ, ᱚᱱᱟ ᱛᱟᱭᱱᱚᱢ 6 ᱨᱮ ᱚᱸᱰᱮ ᱠᱚ ᱮᱰᱢᱤᱥᱚᱱᱮᱫ ᱠᱚ ᱛᱟᱦᱮᱸᱫ, ᱡᱟᱦᱟᱸ ᱫᱚ ᱮᱠᱞᱚᱵᱽᱵᱚ ᱢᱚᱰᱮᱞ ᱥᱠᱩᱞ ᱨᱮ᱾ ᱱᱚᱣᱟᱴᱟᱜ ᱴᱷᱤᱠ ᱴᱷᱟᱠ ᱪᱟᱹᱞᱩᱜ ᱠᱟᱱᱟ ᱥᱮ ᱵᱚᱱᱫᱚ ᱟᱠᱟᱱᱟ, ᱵᱟᱰᱟᱭ ᱢᱮᱱᱟᱜᱼᱟ? ᱵᱟᱝ, ᱱᱚᱣᱟ ᱠᱷᱚᱵᱚᱨ ᱫᱚ ᱵᱟᱹᱧ ᱵᱟᱲᱟᱭᱟ, ᱯᱟᱞᱮ ᱟᱫᱚ᱾ ᱮᱠᱟᱞ, ᱮᱠᱟᱞ, ᱮᱠᱟᱞ᱾ ᱟᱪᱪᱷᱟ, ᱯᱟᱨᱥᱟᱞ ᱠᱤᱥᱠᱩ ᱜᱚᱢᱠᱮ, ᱱᱚᱜᱼᱚᱭ ᱡᱮ ᱱᱩᱱᱟᱹᱜ ᱵᱚᱱᱫᱚ ᱟᱠᱟᱱ ᱠᱷᱟᱱ ᱠᱷᱚᱵᱚᱨ ᱦᱟᱛᱟᱣ᱾ ᱮᱠᱟᱞ᱾ ᱱᱚᱜᱼᱚᱭ ᱡᱮ ᱚᱵᱮᱵᱚᱥᱛᱷᱟ ᱢᱚᱫᱽᱫᱷᱮ ᱨᱮ ᱢᱮᱱᱟᱜᱼᱟ, ᱱᱚᱜᱼᱚᱭ ᱡᱮ ᱩᱱᱟᱹᱜ ᱜᱟᱱ ᱦᱳᱥᱴᱮᱞ ᱵᱚᱱᱫᱚ ᱟᱠᱟᱱᱟ, ᱚᱞᱚᱜ ᱯᱟᱲᱦᱟᱜ ᱫᱤᱠ ᱫᱤᱭᱮ ᱛᱮ ᱟᱢ ᱚᱠᱟ ᱞᱮᱠᱟᱢ ᱧᱮᱞᱮᱫ ᱛᱟᱢᱟ? ᱚᱠᱟ ᱞᱮᱠᱟ ᱡᱩᱢᱤᱫ ᱠᱟᱛᱮ ᱱᱚᱣᱟ ᱠᱚ ᱞᱟᱹᱲᱦᱟᱹᱭ ᱫᱚᱨᱠᱟᱨ ᱠᱟᱱᱟ? ᱟᱨ ᱱᱚᱜᱼᱚᱭ ᱦᱟᱸᱜ ᱢᱤᱫᱴᱮᱱ ᱢᱮᱞ ᱮᱢ ᱧᱮᱞ ᱞᱮᱠᱟᱫᱟ ᱡᱮ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ ᱴᱷᱮᱱ ᱞᱟᱢᱟ ᱢᱮᱰᱟᱢ ᱡᱟᱦᱟᱸᱭ ᱢᱮᱱᱟᱭᱟ, ᱱᱩᱭ ᱴᱷᱮᱱ ᱢᱤᱫᱴᱮᱱ ᱢᱮᱞ ᱮᱢ ᱵᱷᱮᱡᱟ ᱞᱮᱫᱟ᱾ ᱢᱤᱫ ᱫᱤᱱ ᱯᱚᱨᱮ ᱜᱮ, ᱚᱱᱟ ᱫᱚ ᱢᱮᱱ ᱜᱟᱱᱚᱜᱼᱟ ᱧᱤᱫᱟᱹᱢ ᱵᱷᱮᱡᱟ ᱞᱮᱫᱟ, ᱥᱤᱧ ᱢᱟᱨᱥᱟᱞ ᱜᱮ 12ᱴᱟᱨ ᱯᱚᱨ ᱚᱱᱟ ᱨᱮᱱᱟᱜ ᱨᱤᱯᱞᱟᱭ ᱠᱚ ᱮᱢ ᱟᱠᱟᱫᱟ᱾ ᱟᱫᱚ ᱱᱚᱣᱟ ᱵᱟᱠᱷᱨᱟ ᱛᱮ ᱛᱷᱚᱲᱟᱢ ᱞᱟᱹᱭ ᱞᱮᱠᱷᱟᱱ ᱫᱚ᱾ ᱵᱤᱥᱚᱭ ᱫᱚ ᱦᱩᱭᱩᱜ ᱠᱟᱱᱟ, ᱡᱟᱦᱟᱸ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱨᱮ ᱯᱩᱭᱞᱟᱹ ᱨᱮᱫᱚ ᱱᱤᱭᱟᱹ 6 ᱯᱷᱮᱵᱽᱨᱩᱣᱟᱨᱤ 2025 West Bengal Scheduled Tribe Welfare Association ᱯᱟᱦᱴᱟ ᱠᱷᱚᱱ ᱮᱭ ᱡᱮ ᱵᱤᱥᱮᱥ ᱵᱤᱥᱮᱥ ᱠᱤᱪᱷᱩ ᱚᱵᱮᱵᱚᱥᱛᱷᱟ, ᱡᱟᱦᱟᱸ ᱫᱚ ᱚᱱᱟ ᱵᱮᱰ ᱥᱚᱝᱠᱷᱟ ᱱᱤᱭᱮ ᱡᱟᱦᱟᱸ ᱥᱚᱢᱚᱥᱥᱟ, ᱡᱟᱦᱟᱸ ᱫᱚ ᱜᱟᱫᱟᱜᱟᱫᱤ ᱠᱟᱛᱮ ᱵᱟᱫᱽᱫᱷᱚᱜ ᱠᱟᱱᱟ ᱠᱚ, ᱮᱵᱚᱝ ᱡᱟᱦᱟᱸ ᱞᱮᱴᱨᱤᱱ ᱵᱟᱛᱷᱨᱩᱢ ᱥᱮ ᱚᱱᱟ ᱦᱳᱥᱴᱮᱞ ᱨᱮᱱᱟᱜ ᱞᱚᱱ ᱥᱟᱯᱷᱟᱪᱚ ᱨᱮᱱᱟᱜ ᱡᱟᱦᱟᱸ, ᱮᱪᱷᱟᱲᱟ ᱦᱚᱸ ᱠᱤᱪᱷᱩ ᱦᱳᱥᱴᱮᱞ ᱨᱮ ᱡᱟᱦᱟᱸ ᱱᱚᱱ ᱮᱥᱴᱤ ᱡᱟᱦᱟᱸᱭ ᱠᱚ, ᱩᱱᱠᱩ ᱦᱚᱸ ᱛᱟᱦᱮᱱ ᱠᱟᱱᱟ ᱠᱚ᱾ ᱱᱚᱜᱼᱚ ᱱᱚᱝᱠᱟᱱ ᱠᱤᱪᱷᱩ ᱢᱟᱱᱮ ᱵᱤᱥᱚᱭ ᱟᱛᱮ ᱢᱟᱱᱮ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱨᱮᱱ ᱯᱨᱤᱱᱥᱤᱯᱟᱞ ᱥᱮᱠᱨᱮᱴᱟᱨᱤ ᱪᱷᱳᱴᱮᱱ ᱞᱟᱢᱟ ᱴᱷᱮᱱ ᱱᱤᱭᱟᱹ ᱵᱷᱮᱡᱟ ᱦᱩᱭ ᱞᱮᱱᱟ᱾ ᱟᱫᱚ ᱱᱤᱭᱟᱹ ᱜᱮ ᱢᱤᱫᱴᱮᱱ ᱨᱟᱹᱥᱠᱟᱹ ᱨᱮᱱᱟᱜ ᱠᱟᱛᱷᱟ ᱡᱮ ᱩᱱᱤ ᱱᱤᱭᱟᱹ ᱢᱮᱞ ᱨᱮᱱᱟᱜ ᱯᱚᱨᱤᱯᱨᱮᱠᱠᱷᱤᱛᱮ ᱢᱤᱫᱴᱮᱱ ᱛᱮᱞᱟ ᱢᱟᱱᱮ ᱨᱩᱣᱟᱹᱲ ᱞᱮᱫᱟᱭ ᱡᱮ ᱟᱯᱮ ᱟᱯᱮᱭᱟᱜ ᱯᱟᱦᱴᱟ ᱠᱷᱚᱱ ᱢᱟᱱᱮ ᱛᱚᱫᱚᱱᱛᱚ ᱠᱟᱛᱮ ᱥᱮ ᱥᱚᱨᱡᱚᱢᱤᱱ ᱨᱮ ᱪᱟᱞᱟᱣ ᱠᱟᱛᱮ ᱧᱮᱞ ᱯᱮ, ᱟᱯᱮᱭᱟᱜ ᱥᱳᱨᱥ ᱞᱟᱜᱟᱣ ᱠᱟᱛᱮ ᱡᱮ ᱛᱤᱱᱟᱹᱜ ᱜᱟᱱ ᱱᱚᱱ ᱴᱨᱟᱭᱵᱟᱞ ᱯᱟᱹᱴᱷᱩᱣᱟᱹ ᱚᱱᱟ ᱮᱥᱴᱤ ᱦᱳᱥᱴᱮᱞ ᱨᱮ ᱛᱟᱦᱮᱱ ᱠᱟᱱᱟ ᱠᱚ᱾ ᱟᱫᱚ ᱟᱢ ᱱᱤᱭᱟᱹ ᱫᱚ ᱯᱚᱡᱤᱴᱤᱵᱷ ᱞᱮᱠᱟᱛᱮ ᱦᱚᱸ ᱥᱟᱵ ᱫᱟᱲᱮᱭᱟᱜ ᱟᱢ ᱟᱨ ᱱᱮᱜᱮᱴᱤᱵᱷ ᱞᱮᱠᱟᱛᱮ ᱦᱚᱸ, ᱢᱟᱱᱮ ᱮᱠᱴᱩ ᱴᱷᱩᱠᱮ ᱠᱚᱛᱷᱟ ᱵᱚᱞᱟ ᱞᱮᱠᱟ᱾ ᱟᱫᱚ ᱛᱟᱨᱯᱚᱨᱮ ᱜᱮ ᱥᱤᱫᱽᱫᱷᱟᱱᱛᱚ ᱦᱩᱭ ᱞᱮᱱᱟ ᱡᱮ ᱦᱟᱸᱰᱮ ᱪᱟᱞᱟᱣ ᱠᱟᱛᱮ ᱜᱮ ᱛᱟᱦᱞᱮ ᱧᱮᱞ ᱦᱩᱭᱩᱜᱼᱟ ᱡᱮ ᱪᱮᱫ ᱵᱮᱯᱟᱨ, ᱪᱮᱫᱟᱜ ᱥᱮ ᱩᱱᱤ ᱢᱟᱱᱮ ᱚᱱᱠᱟ ᱵᱷᱟᱵᱛᱮ ᱞᱟᱹᱭ ᱞᱮᱫᱟᱭ᱾ ᱛᱚ ᱚᱱᱟ ᱥᱚᱨᱚᱥᱚᱛᱤ ᱯᱩᱡᱟᱹ ᱯᱚᱨᱮ ᱯᱚᱨᱮ ᱜᱮ ᱢᱤᱫᱴᱮᱱ ᱜᱷᱚᱴᱚᱱᱟ ᱜᱷᱚᱴᱟᱣ ᱮᱱᱟ ᱡᱮ ᱴᱨᱟᱭᱵᱟᱞ ᱰᱮᱵᱷᱞᱚᱯᱢᱮᱱᱴ ᱯᱟᱦᱴᱟ ᱠᱷᱚᱱ ᱢᱤᱫᱴᱮᱱ ᱤᱱᱥᱯᱮᱠᱥᱚᱱ ᱴᱤᱢ ᱵᱷᱮᱡᱟ ᱦᱩᱭ ᱞᱮᱱᱟ᱾ ᱟᱫᱚ ᱚᱱᱟ ᱤᱱᱥᱯᱮᱠᱥᱚᱱ ᱴᱤᱢ ᱡᱚᱠᱷᱚᱱ ᱚᱱᱟ ᱥᱠᱩᱞ ᱨᱮ ᱪᱟᱞᱟᱣ ᱞᱮᱱᱟ, ᱩᱱᱨᱮ ᱥᱠᱩᱞ ᱠᱚᱨᱛᱨᱤᱯᱚᱠᱠᱷᱚ ᱚᱱᱟ ᱥᱠᱩᱞ ᱡᱟᱦᱟᱸ, ᱢᱟᱱᱮ ᱤᱱᱵᱷᱮᱥᱴᱤᱜᱮᱥᱚᱱ ᱴᱤᱢ ᱡᱟᱦᱟᱸ ᱠᱚ ᱦᱮᱡ ᱞᱮᱱᱟ, ᱩᱱᱠᱩ ᱡᱚᱛᱚ ᱜᱷᱚᱴᱚᱱᱟ ᱩᱠᱩ ᱞᱟᱹᱜᱤᱫ ᱵᱮᱥ ᱠᱤᱪᱷᱩ ᱪᱷᱟᱛᱨᱚ ᱪᱷᱟᱛᱨᱤ ᱩᱱᱠᱩ ᱡᱚᱵᱚᱨᱫᱚᱥᱛᱤ ᱠᱟᱛᱮ ᱞᱮᱴᱨᱤᱱ ᱵᱟᱛᱷᱨᱩᱢ ᱨᱮ ᱠᱟᱛᱮ ᱫᱚᱦᱚ ᱞᱮᱫᱟ᱾ ᱮᱵᱚᱝ ᱡᱟᱦᱟᱸᱭ ᱠᱚ ᱱᱚᱱ ST, ᱡᱮᱢᱚᱱ ᱳᱭ ᱠᱞᱟᱥ 8 ᱨᱮᱱ ᱥᱩᱥᱟᱱᱛᱚ ᱨᱚᱡᱚᱠ ᱟᱨ ᱥᱤᱢᱟ ᱠᱚᱨᱢᱚᱠᱟᱨ, ᱩᱱᱠᱩ ᱫᱚ ᱡᱚᱵᱚᱨᱫᱚᱥᱛᱤ ᱠᱟᱛᱮ ᱜᱮ ᱚᱲᱟᱜ ᱵᱷᱮᱡᱟ ᱞᱮᱫᱟ ᱠᱚ᱾ ᱛᱟᱦᱞᱮ ᱱᱚᱜᱼᱚ ᱱᱚᱝᱠᱟᱱ ᱜᱷᱚᱴᱚᱱᱟ, ᱚᱱᱟ ᱜᱷᱚᱴᱚᱱᱟ ᱦᱚᱸ ᱠᱤᱪᱷᱩ ᱜᱟᱨᱡᱮᱱ ᱛᱷᱨᱩ ᱢᱟᱱᱮ ᱥᱚᱝᱜᱚᱴᱷᱚᱱ ᱴᱷᱮᱱ ᱦᱮᱡ ᱮᱱᱟ᱾ ᱛᱟᱨᱯᱚᱨᱮ ᱜᱮ ᱥᱤᱫᱽᱫᱷᱟᱱᱛᱚ ᱦᱩᱭᱮᱱᱟ ᱡᱮ ᱤᱭᱩᱯᱷᱟ ᱯᱟᱦᱴᱟ ᱠᱷᱚᱱ ᱦᱟᱸᱰᱮ ᱪᱟᱞᱟᱣ᱾ ᱛᱟᱨᱯᱚᱨᱮ ᱜᱮ ᱚᱱᱟ ᱤᱭᱩᱯᱷᱟ ᱯᱟᱦᱴᱟ ᱠᱷᱚᱱ ᱚᱱᱟ ᱠᱚᱱᱥᱟᱨᱱ ᱡᱟᱦᱟᱸᱭ ᱥᱠᱩᱞ ᱢᱟᱱᱮ ᱚᱛᱷᱚᱨᱤᱴᱤ, ᱢᱟᱱᱮ ᱩᱱᱠᱩ ᱴᱷᱮᱱ ᱢᱤᱫᱴᱮᱱ ᱪᱤᱴᱷᱤ ᱵᱷᱮᱡᱟ ᱦᱩᱭᱮᱱᱟ ᱡᱮ ᱫᱟᱨᱟᱭ ᱠᱟᱱ 3ᱨᱟ ᱢᱟᱨᱪ ᱟᱵᱚ ᱤᱭᱩᱯᱷᱟ ᱯᱟᱦᱴᱟ ᱠᱷᱚᱱ ᱢᱟᱱᱮ ᱟᱢ ᱥᱟᱶᱛᱮ ᱥᱮ ᱟᱯᱮ ᱥᱟᱶᱛᱮ ᱧᱟᱯᱟᱢ ᱞᱟᱹᱜᱤᱫᱚᱜ ᱠᱟᱱᱟᱞᱮ, ᱮᱵᱚᱝ ᱚᱱᱟᱨᱮ ᱡᱟᱛᱮ ᱚᱵᱚᱥᱥᱳᱭ ᱥᱠᱩᱞ ᱢᱮᱱᱮᱡᱤᱝ ᱠᱚᱢᱤᱴᱤ ᱮᱵᱚᱝ ᱡᱟᱦᱟᱸᱭ ᱠᱚ ᱢᱟᱱᱮ ᱡᱟᱦᱟᱸᱭ ᱠᱚ ᱯᱩᱨᱩᱫᱷᱩᱞ, ᱢᱟᱱᱮ ᱚᱱᱟ ᱥᱠᱩᱞ ᱨᱮᱱ ᱡᱟᱦᱟᱸᱭ ᱯᱷᱟᱣᱩᱱᱰᱟᱨ ᱢᱮᱢᱵᱟᱨ, ᱩᱱᱠᱩ ᱡᱟᱛᱮ ᱛᱟᱦᱮᱱ ᱢᱟ, ᱮᱵᱚᱝ ᱥᱟᱶᱛᱮ ᱡᱟᱦᱟᱸᱭ ᱠᱚ ᱢᱟᱱᱮ ᱜᱟᱨᱡᱮᱱ ᱡᱟᱦᱟᱸᱭ ᱠᱚ᱾ ᱟᱫᱚ ᱛᱟᱨᱯᱚᱨ ᱱᱤᱭᱟᱹ ᱦᱚᱸ ᱢᱤᱫᱴᱮᱱ ᱯᱚᱡᱤᱴᱤᱵᱷ ᱠᱟᱛᱷᱟ ᱜᱮ ᱞᱟᱹᱭ ᱦᱩᱭᱩᱜᱼᱟ ᱡᱮ ᱩᱱᱤ ᱦᱮᱰᱢᱟᱥᱴᱟᱨ ᱠᱤᱱᱛᱩ ᱱᱤᱭᱟᱹ ᱵᱮᱵᱚᱥᱛᱷᱟ ᱞᱮᱫᱟᱭ᱾ ᱟᱫᱚ ᱪᱟᱞᱟᱣ ᱯᱚᱨᱮ ᱜᱮ ᱮᱠᱴᱩ ᱚᱥᱩᱵᱤᱫᱷᱟ ᱞᱮᱠᱟᱱᱟᱜ ᱜᱮ ᱵᱩᱡᱽ ᱧᱟᱢ ᱞᱮᱱᱟ ᱡᱮ ᱟᱯᱟᱭᱚᱱ ᱨᱮ ᱠᱳᱱᱳ ᱞᱮᱠᱟᱱᱟᱜ ᱠᱷᱟᱢᱛᱤ ᱵᱟᱝ ᱨᱮᱦᱚᱸ, ᱮᱭ ᱡᱮ ᱡᱟᱦᱟᱸ ᱛᱤᱱᱟᱹᱜ ᱜᱷᱚᱴᱚᱱᱟ, ᱡᱮ ᱡᱟᱦᱟᱸ ᱛᱤᱱᱟᱹᱜ ᱚᱵᱷᱤᱡᱳᱜᱽ ᱥᱮ ᱡᱟᱦᱟᱸ ᱛᱤᱱᱟᱹᱜ ᱜᱨᱤᱵᱷᱮᱱᱥ, ᱩᱱᱤ ᱯᱨᱚᱛᱛᱮᱠᱴᱤ ᱜᱮ ᱠᱷᱚᱱᱰᱚᱱ ᱞᱮᱫᱟᱭ᱾ ᱟᱫᱚ ᱯᱚᱨᱚᱵᱚᱨᱛᱤ ᱠᱷᱮᱛᱨᱮ ᱨᱮ ᱡᱟᱦᱟᱸ ᱜᱮ ᱚᱱᱟ ᱜᱷᱚᱴᱚᱱᱟ ᱜᱷᱚᱴᱟᱣ ᱮᱱᱟ, ᱚᱱᱟ ᱜᱮ ᱰᱤᱴᱮᱞᱥ ᱞᱟᱢᱟ ᱢᱮᱰᱟᱢ ᱴᱷᱮᱱ ᱵᱷᱮᱡᱟ ᱦᱩᱭ ᱞᱮᱱᱟ᱾ ᱮᱭ ᱡᱮ ᱢᱮᱱᱮᱡᱤᱝ ᱠᱚᱢᱤᱴᱤ ᱨᱮ ᱫᱚᱦᱚ ᱠᱟᱛᱮ ᱛᱮᱭᱟᱨ ᱦᱩᱭ ᱠᱟᱱᱟ ᱠᱷᱚᱱ ᱮᱛᱚᱦᱚᱵ ᱠᱟᱛᱮ ᱮᱭ ᱡᱮ ᱛᱤᱨᱞᱟᱹ ᱯᱟᱹᱴᱷᱩᱣᱟᱹ ᱠᱚ ᱫᱟᱨᱟᱭ ᱛᱮ ᱡᱚᱵᱚᱨᱫᱚᱥᱛᱤ ᱩᱛᱩ ᱠᱚ ᱜᱮᱫ ᱚᱛᱷᱚᱵᱟ ᱢᱟᱱᱮ ᱡᱟᱦᱟᱸᱭ ᱠᱚ ᱠᱚᱲᱟ ᱠᱩᱲᱤ ᱡᱟᱦᱟᱸᱭ ᱠᱚ ᱥᱴᱩᱰᱮᱱᱴ ᱢᱟᱱᱮ ᱦᱳᱥᱴᱮᱞ ᱨᱮᱱ ᱯᱟᱹᱴᱷᱩᱣᱟᱹ ᱢᱟᱱᱮ ᱩᱱᱠᱩ ᱫᱟᱨᱟᱭ ᱛᱮ ᱡᱮ ᱞᱮᱴᱨᱤᱱ ᱵᱟᱛᱷᱨᱩᱢ ᱯᱚᱨᱤᱥᱠᱟᱨ, ᱩᱱᱠᱩ ᱡᱚᱛᱚ ᱤᱭᱟᱹ ᱠᱟᱛᱮ ᱜᱮ ᱪᱤᱴᱷᱤ ᱵᱷᱮᱡᱟ ᱦᱩᱭ ᱠᱟᱱᱟ᱾ ᱛᱚ ᱛᱟᱨᱯᱚᱨᱮ ᱜᱮ ᱧᱮᱞ ᱧᱟᱢ ᱮᱱᱟ ᱡᱮ ᱩᱭᱤᱫᱤᱱ 12 ᱟᱣᱟᱨᱥ ᱟᱨ ᱜᱚᱵᱷᱚᱨᱱᱢᱮᱱᱴ ᱠᱷᱚᱱ ᱢᱤᱫᱴᱮᱱ ᱨᱤᱯᱞᱟᱭ ᱦᱮᱡ ᱟᱠᱟᱱᱟ ᱡᱮ ᱡᱚᱠᱷᱚᱱ ᱱᱤᱭᱟᱹ ᱞᱟᱦᱟᱨᱮ ᱤᱭᱩᱯᱷᱟ ᱯᱟᱦᱴᱟ ᱠᱷᱚᱱ ᱡᱟᱦᱟᱸ ᱫᱚ ᱯᱨᱚᱛᱤᱱᱤᱫᱷᱤᱢᱩᱞᱚᱠ ᱰᱮᱯᱩᱴᱮᱥᱚᱱ ᱠᱚᱨᱟᱣ ᱦᱩᱭ ᱞᱮᱱᱟ, ᱯᱟᱨᱚᱢ ᱟᱠᱟᱱ ᱡᱟᱦᱟᱸ 17ᱭ ᱡᱟᱱᱩᱣᱟᱨᱤ 2025, ᱡᱟᱦᱟᱸ ᱨᱮ ᱤᱭᱩᱯᱷᱟ ᱨᱮᱱ ᱯᱨᱚᱛᱤᱱᱤᱫᱷᱤ ᱞᱮᱠᱟᱛᱮ ᱥᱚᱛᱚᱱ ᱵᱟᱹᱵᱩ ᱦᱚᱸ ᱥᱮᱴᱮᱨ ᱛᱟᱦᱮᱸ ᱞᱮᱱᱟᱭ᱾ ᱚᱱᱟᱨᱮ ᱠᱤᱱᱛᱩ ᱞᱟᱢᱟ ᱢᱮᱰᱟᱢ ᱞᱟᱹᱭ ᱞᱮᱫᱟᱭ ᱡᱮ ᱢᱤᱫᱴᱮᱱ ᱠᱟᱛᱷᱟ, ᱡᱮ ᱢᱟᱱᱮ ᱡᱟᱦᱟᱸᱭ ᱴᱨᱟᱭᱵᱟᱞ ᱯᱟᱹᱴᱷᱩᱣᱟᱹ ᱩᱱᱠᱩ ᱜᱮᱛᱚ ᱦᱳᱥᱴᱮᱞ ᱨᱮ ᱢᱟᱱᱮ ᱵᱟᱝ ᱠᱚ ᱛᱟᱦᱮᱸ ᱞᱟᱹᱜᱤᱫᱚᱜᱼᱟ᱾ ᱛᱚ ᱱᱤᱭᱟᱹ ᱠᱟᱛᱷᱟ ᱠᱳᱴ ᱠᱟᱛᱮ ᱜᱮ ᱚᱱᱟ ᱪᱤᱴᱷᱤ ᱨᱮ ᱩᱞᱞᱮᱠᱷ ᱦᱩᱭ ᱞᱮᱱᱟ ᱡᱮ ᱢᱟᱱᱚᱛᱤ, ᱟᱢ ᱢᱟ ᱞᱟᱹᱭ ᱞᱮᱫᱟᱢ ᱡᱮ ᱴᱨᱟᱭᱵᱟᱞ ᱯᱟᱹᱴᱷᱩᱣᱟᱹ ᱠᱚᱜᱮ ᱦᱳᱥᱴᱮᱞ ᱨᱮ ᱵᱟᱝᱠᱚ ᱛᱟᱦᱮᱸ ᱞᱟᱹᱜᱤᱫᱚᱜᱼᱟ, ᱠᱤᱱᱛᱩ ᱡᱟᱦᱟᱸ ᱫᱚ ᱱᱚᱰᱮ ᱡᱟᱦᱟᱸ ᱧᱮᱞᱚᱜᱚᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱱᱟᱝᱞᱟ ᱥᱩᱥᱩᱱᱤᱭᱟ, ᱡᱟᱦᱟᱸ ᱫᱚ ᱰᱤᱥᱴᱨᱤᱠᱴ, ᱡᱮᱞᱟ ᱵᱟᱸᱠᱩᱲᱟ, ᱦᱟᱸᱰᱮ ᱢᱟ 576 ᱡᱚᱱ ᱚᱯᱷᱤᱥᱤᱭᱟᱞᱤ ᱥᱴᱩᱰᱮᱱᱴ ᱛᱟᱦᱮᱱ ᱠᱟᱱᱟ ᱠᱚ, ᱠᱚᱲᱟ ᱠᱩᱲᱤ ᱢᱮᱥᱟ ᱠᱟᱛᱮ᱾ ᱮᱵᱚᱝ ᱚᱱᱟᱨᱮ ᱯᱨᱟᱭ ᱯᱨᱚᱛᱛᱮᱠᱴᱤ ᱥᱴᱩᱰᱮᱱᱴ ᱜᱮ ᱵᱟᱫᱽᱫᱷᱚᱜ ᱠᱟᱱᱟ ᱠᱚ ᱢᱤᱫᱴᱮᱱ ᱵᱮᱰ ᱨᱮ ᱵᱟᱨ ᱦᱚᱲ ᱥᱮ ᱵᱟᱨᱭᱟ ᱵᱮᱰ ᱨᱮ ᱢᱟᱱᱮ ᱢᱚᱬᱮ ᱦᱚᱲ, ᱯᱩᱱ ᱦᱚᱲ ᱛᱟᱦᱮᱸ ᱛᱮ᱾ ᱱᱚᱜᱼᱚ ᱱᱚᱝᱠᱟᱱ ᱠᱚᱱᱰᱤᱥᱚᱱ᱾ ᱮᱵᱚᱝ ᱢᱮᱱ ᱠᱮᱫᱟ, ᱞᱟᱢᱟ ᱢᱮᱰᱟᱢ ᱪᱮᱫ ᱮ ᱢᱮᱱ ᱠᱮᱫᱟ ᱱᱚᱣᱟ ᱢᱮᱞ ᱨᱮᱱᱟᱜ ᱯᱚᱨᱤᱯᱨᱮᱠᱠᱷᱤᱛᱮ? ᱦᱮᱸ, ᱱᱤᱭᱟᱹ ᱯᱚᱨᱤᱯᱨᱮᱠᱠᱷᱤᱛᱮ ᱟᱫᱚ ᱩᱱᱤ ᱢᱮᱰᱟᱢ ᱱᱤᱭᱟᱹ ᱜᱮ ᱢᱟᱱᱮ ᱞᱟᱹᱭ ᱞᱮᱫᱟᱭ ᱡᱮ ᱡᱟᱦᱟᱸ ᱪᱤᱴᱷᱤ ᱵᱷᱮᱡᱟ ᱦᱩᱭ, ᱪᱤᱴᱷᱤ ᱢᱤᱫᱴᱮᱱ ᱚᱯᱷᱤᱥᱤᱭᱟᱞ ᱫᱚᱥᱛᱟᱵᱮᱡ, ᱚᱱᱟᱨᱮ ᱩᱱᱤᱭᱟᱜ ᱠᱟᱨᱚᱱ ᱢᱟᱱᱮ ᱡᱟᱦᱟᱸ ᱫᱚ ᱩᱱᱤ ᱫᱚ ᱯᱩᱭᱞᱩ ᱨᱮ 17 ᱡᱟᱱᱩᱣᱟᱨᱤ 2025 ᱡᱟᱦᱟᱸ ᱤᱭᱩᱯᱷᱟ ᱯᱟᱦᱴᱟ ᱠᱷᱚᱱ ᱩᱱᱤ ᱥᱟᱶᱛᱮ ᱯᱨᱚᱛᱤᱱᱤᱫᱷᱤᱢᱩᱞᱚᱠ ᱧᱟᱯᱟᱢ ᱦᱩᱭ ᱞᱮᱱᱟ, ᱚᱱᱟᱨᱮ ᱩᱱᱤ ᱡᱟᱦᱟᱸ ᱠᱟᱛᱷᱟ ᱞᱟᱹᱭ ᱞᱮᱫᱟᱭ ᱡᱮ ᱴᱨᱟᱭᱵᱟᱞ ᱯᱟᱹᱴᱷᱩᱣᱟᱹ ᱜᱮ ᱵᱤᱵᱷᱤᱱᱱᱚ ᱡᱟᱦᱟᱸ ᱦᱳᱥᱴᱮᱞ ᱠᱚ ᱢᱮᱱᱟᱜᱼᱟ, ᱚᱱᱟ ᱦᱳᱥᱴᱮᱞ ᱨᱮ ᱵᱟᱝᱠᱚ ᱛᱟᱦᱮᱸ ᱞᱟᱹᱜᱤᱫᱚᱜᱼᱟ, ᱮᱵᱚᱝ ᱚᱱᱟ ᱞᱟᱹᱜᱤᱫ ᱚᱱᱟ ᱱᱤᱭᱮ, ᱚᱱᱟ ᱮᱠᱳᱢᱳᱰᱮᱥᱚᱱ ᱱᱤᱭᱮ ᱥᱚᱨᱠᱟᱨ ᱯᱟᱦᱴᱟ ᱠᱷᱚᱱ ᱪᱤᱱᱛᱟᱹ ᱵᱷᱟᱵᱽᱱᱟ ᱵᱟᱝ ᱠᱚ ᱦᱩᱭᱩᱜᱼᱟ᱾ ᱠᱤᱱᱛᱩ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱡᱟᱦᱟᱸ ᱱᱟᱝᱞᱟ ᱪᱷᱟᱛᱟ ᱨᱮ ᱡᱟᱦᱟᱸ ᱧᱮᱞ ᱧᱟᱢ ᱮᱱᱟ, ᱯᱨᱟᱭ 576 ᱡᱚᱱ ᱯᱟᱹᱴᱷᱩᱣᱟᱹ᱾ ᱛᱚ 576 ᱡᱚᱱ ᱯᱟᱹᱴᱷᱩᱣᱟᱹ ᱢᱟᱱᱮ ᱟᱭᱢᱟ ᱯᱟᱹᱴᱷᱩᱣᱟᱹ᱾ ᱮᱵᱟᱨ ᱩᱱᱟᱹᱜ ᱜᱟᱱ ᱯᱟᱹᱴᱷᱩᱣᱟᱹ ᱡᱟᱦᱟᱸ ᱵᱚᱱᱫᱳᱵᱚᱥᱛ ᱛᱟᱦᱮᱸ ᱨᱮᱱᱟᱜ ᱠᱟᱛᱷᱟ, ᱢᱟᱱᱮ ᱡᱟᱦᱟᱸ ᱛᱤᱱᱟᱹᱜ ᱵᱮᱰ ᱛᱟᱦᱮᱸ ᱨᱮᱱᱟᱜ ᱠᱟᱛᱷᱟ, ᱚᱱᱟ ᱵᱮᱰ ᱫᱚ ᱦᱩᱭᱩᱜ ᱠᱟᱱᱟ ᱚᱱᱮᱠ ᱥᱚᱝᱠᱷᱚᱠ ᱠᱚᱢ᱾ ᱞᱮᱴᱨᱤᱱ ᱵᱟᱛᱷᱨᱩᱢ ᱡᱮᱞᱮᱠᱟᱱᱟᱜ ᱢᱟᱱᱮ ᱚᱵᱚᱥᱛᱷᱟ ᱨᱮ ᱛᱟᱦᱮᱸ ᱨᱮᱱᱟᱜ ᱠᱟᱛᱷᱟ, ᱚᱱᱟ ᱦᱚᱸ ᱵᱟᱹᱱᱩᱜ ᱟᱱᱟ᱾ ᱮᱵᱟᱨᱮ ᱠᱚᱲᱟ ᱠᱚᱣᱟᱜ ᱦᱳᱥᱴᱮᱞ ᱨᱮᱢᱟ ᱯᱟᱹᱴᱷᱩᱣᱟᱹ ᱠᱚ ᱵᱟᱦᱨᱮ ᱥᱮᱫ ᱪᱟᱞᱟᱣ ᱛᱮ ᱵᱟᱫᱽᱫᱷᱚᱜ ᱠᱟᱱᱟ ᱠᱚ᱾ ᱛᱟᱦᱞᱮ ᱚᱱᱠᱟᱱ ᱠᱚᱱᱰᱤᱥᱚᱱ ᱡᱩᱫᱤ ᱦᱩᱭᱩᱜᱼᱟ, ᱮᱵᱟᱨᱮ ᱛᱤᱨᱞᱟᱹ ᱠᱚ ᱫᱟᱨᱟᱭ ᱛᱮ ᱡᱟᱦᱟᱸ ᱚᱱᱟ ᱩᱛᱩ ᱜᱮᱫ ᱨᱮᱱᱟᱜ ᱡᱟᱦᱟᱸ ᱜᱷᱚᱴᱚᱱᱟ, ᱚᱱᱠᱟ ᱡᱩᱫᱤ ᱦᱩᱭᱩᱜᱼᱟ, ᱛᱟᱦᱞᱮ ᱚᱠᱚᱭ ᱜᱟᱨᱡᱮᱱ ᱥᱮ ᱚᱠᱚᱭ ᱯᱟᱹᱴᱷᱩᱣᱟᱹ, ᱡᱟᱦᱟᱸᱭ ᱥᱚᱪᱮᱛᱚᱱ ᱯᱟᱹᱴᱷᱩᱣᱟᱹ, ᱩᱱᱤ ᱠᱤ ᱦᱳᱥᱴᱮᱞ ᱨᱮ ᱛᱟᱦᱮᱸ ᱞᱟᱹᱜᱤᱫᱚᱜᱼᱟᱭ? ᱯᱨᱚᱛᱛᱮᱠᱴᱤ ᱪᱷᱩᱴᱤᱨ ᱫᱤᱱ ᱨᱮ ᱡᱩᱫᱤ ᱞᱮᱴᱨᱤᱱ ᱵᱟᱛᱷᱨᱩᱢ ᱥᱟᱯᱷᱟ ᱠᱚᱨᱟᱣ ᱦᱩᱭᱩᱜᱼᱟ, ᱯᱨᱚᱛᱛᱮᱠᱴᱤ ᱟᱹᱭᱩᱵ ᱥᱮᱫ ᱡᱩᱫᱤ ᱚᱱᱟ ᱡᱟᱦᱟᱸᱭ ᱠᱚ ᱢᱮᱴᱨᱚᱱ ᱥᱮ ᱡᱟᱦᱟᱸᱭ ᱠᱚ ᱥᱩᱯᱟᱨ, ᱩᱱᱠᱩ ᱞᱟᱹᱜᱤᱫ 5-4 ᱢᱟᱥ ᱠᱷᱟᱴᱟᱣ ᱠᱟᱛᱮ ᱡᱩᱫᱤ ᱚᱱᱟ ᱟᱪᱟᱨ ᱨᱮᱱᱟᱜ ᱢᱟᱱᱮ ᱢᱚᱥᱞᱟ ᱥᱮ ᱯᱷᱩᱪᱠᱟ ᱨᱮᱱᱟᱜ ᱢᱚᱥᱞᱟ ᱡᱩᱫᱤ ᱡᱩᱛ ᱦᱩᱭᱩᱜᱼᱟ, ᱛᱟᱦᱞᱮ ᱚᱞᱚᱜ ᱯᱟᱲᱦᱟᱣ ᱨᱮᱱᱟᱜ ᱚᱠᱛᱚ ᱚᱠᱟᱨᱮ ᱧᱟᱢᱚᱜᱼᱟ? ᱮᱭ ᱡᱮ ᱡᱟᱦᱟᱸ ᱴᱤᱭᱩᱥᱚᱱ ᱨᱮᱱᱟᱜ ᱡᱟᱦᱟᱸ ᱚᱵᱷᱟᱵ ᱞᱟᱹᱭ ᱫᱤᱧ, ᱚᱱᱟ ᱧᱮᱞᱚᱜᱚᱜ ᱠᱟᱱᱟ ᱯᱨᱚᱛᱛᱮᱠᱴᱤ ᱠᱷᱮᱛᱨᱚ ᱨᱮᱜᱮ᱾ ᱮᱵᱚᱝ ᱦᱟᱸᱰᱮ ᱵᱟᱝᱢᱟ ᱮᱢᱱᱤ ᱢᱟᱱᱮ ᱵᱮᱵᱚᱦᱟᱨ ᱡᱳᱜᱽᱜᱚ ᱫᱟᱜ ᱨᱮᱱᱟᱜ ᱦᱚᱸ ᱟᱱᱟᱴ ᱢᱮᱱᱟᱜᱼᱟ᱾ ᱛᱚ ᱩᱱᱟᱹᱜ ᱥᱚᱢᱚᱥᱥᱟ ᱡᱚᱛᱚ ᱠᱤᱪᱷᱩ ᱜᱮ ᱩᱞᱞᱮᱠᱷ ᱠᱟᱛᱮ ᱩᱱᱤ ᱴᱷᱮᱱ, ᱞᱟᱢᱟ ᱢᱮᱰᱟᱢ ᱴᱷᱮᱱ ᱪᱤᱴᱷᱤ ᱵᱷᱮᱡᱟ ᱦᱩᱭ ᱠᱟᱱᱟ᱾ ᱟᱫᱚ ᱢᱟᱱᱮ ᱞᱟᱢᱟ ᱢᱮᱰᱟᱢ ᱢᱤᱫ ᱠᱟᱛᱷᱟ ᱛᱮᱜᱮ ᱞᱟᱹᱭ ᱟᱠᱟᱫᱟᱭ ᱡᱮ ᱡᱟᱭᱦᱳᱠ, ᱤᱧ ᱛᱤᱥ ᱨᱮᱦᱚᱸ ᱱᱤᱭᱟᱹ ᱠᱟᱛᱷᱟ ᱢᱟᱱᱮ ᱵᱟᱝ ᱵᱟᱠᱷᱮᱲ ᱞᱤᱫᱟᱹᱧ ᱡᱮ ᱯᱟᱹᱴᱷᱩᱣᱟᱹ ᱠᱚ ᱦᱳᱥᱴᱮᱞ ᱨᱮ ᱥᱮ ᱟᱹᱫᱤᱵᱟᱹᱥᱤ ᱠᱚ ᱦᱳᱥᱴᱮᱞ ᱨᱮ ᱵᱟᱝ ᱠᱚ ᱛᱟᱦᱮᱸ ᱞᱟᱹᱜᱤᱫᱚᱜ ᱠᱟᱱᱟ, ᱱᱤᱭᱟᱹ ᱫᱚ ᱢᱤᱥ ᱤᱱᱴᱟᱨᱯᱨᱤᱴᱮᱥᱚᱱ᱾ ᱡᱚᱫᱤᱭᱳ ᱥᱚᱛᱚᱱ ᱵᱟᱹᱵᱩ ᱢᱮᱱᱟᱭᱟ, ᱥᱚᱛᱚᱱ ᱵᱟᱹᱵᱩ ᱴᱷᱮᱱ ᱠᱩᱞᱤ ᱞᱮᱠᱷᱟᱱ ᱦᱚᱸ ᱩᱱᱤ ᱦᱚᱸ ᱢᱟᱱᱮ ᱞᱟᱹᱭ ᱫᱟᱲᱮᱭᱟᱜᱼᱟ ᱡᱮ ᱛᱤᱥ ᱨᱮᱦᱚᱸ ᱩᱱᱤ ᱚᱱᱠᱟᱱ ᱠᱟᱛᱷᱟ ᱞᱟᱹᱭ ᱫᱟᱲᱮᱭᱟᱜᱼᱟ᱾ ᱛᱚ ᱯᱚᱨᱤᱥᱛᱷᱤᱛᱤ ᱫᱚ ᱚᱱᱠᱟ ᱜᱮ, ᱢᱟᱱᱮ ᱯᱚᱨᱤᱠᱟᱴᱷᱟᱢᱳ ᱜᱮ ᱮᱢᱚᱱ ᱵᱮᱵᱟᱹᱲᱤᱡ, ᱮᱵᱚᱝ ᱚᱱᱟ ᱯᱚᱨᱤᱠᱟᱴᱷᱟᱢᱳ ᱠᱷᱟᱹᱛᱤᱨ ᱟᱭᱢᱟ ᱡᱟᱭᱜᱟ ᱨᱮ ᱯᱟᱹᱴᱷᱩᱣᱟᱹ ᱠᱚ ᱠᱚᱢ ᱠᱚ ᱛᱟᱦᱮᱸ ᱞᱟᱹᱜᱤᱫᱚᱜ ᱠᱟᱱᱟ᱾ ᱚᱱᱟᱜᱮ ᱥᱚᱨᱠᱟᱨ ᱯᱟᱦᱴᱟ ᱠᱷᱚᱱ ᱞᱟᱹᱭ ᱫᱟᱠᱚ ᱡᱮ ᱢᱟᱱᱮ ᱵᱟᱝᱢᱟ ᱡᱟᱦᱟᱸᱭ ᱠᱚ ᱯᱟᱹᱴᱷᱩᱣᱟᱹ ᱩᱱᱠᱩ ᱜᱮ ᱟᱠᱚᱣᱟᱜ ᱞᱮᱠ ᱚᱯᱷ ᱱᱮᱜᱽᱞᱤᱡᱮᱱᱥᱤ ᱥᱮ ᱡᱟᱦᱟᱸ ᱜᱮ ᱞᱮᱠ ᱚᱯᱷ ᱱᱚᱞᱮᱡᱽ ᱥᱮ ᱞᱮᱠ ᱚᱯᱷ ᱤᱱᱴᱟᱨᱮᱥᱴ ᱠᱷᱟᱹᱛᱤᱨ ᱛᱮ ᱩᱱᱠᱩ ᱦᱳᱥᱴᱮᱞ ᱨᱮ ᱵᱟᱝ ᱠᱚ ᱛᱟᱦᱮᱸ ᱞᱮᱱᱟ, ᱵᱟᱝ ᱠᱚ ᱚᱞᱚᱜ ᱯᱟᱲᱦᱟᱣ ᱨᱮ ᱵᱟᱝ ᱠᱚ ᱤᱱᱴᱟᱨᱮᱥᱴ ᱫᱚᱦᱚᱭ ᱫᱟᱠᱚ᱾ ᱟᱨ ᱮᱭ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱯᱟᱦᱴᱟ ᱠᱷᱚᱱ ᱡᱮ ᱮᱭ ᱡᱮ ᱡᱚᱝᱜᱚᱞ ᱢᱚᱦᱚᱞ ᱩᱛᱥᱚᱵ ᱦᱩᱭᱩᱜ ᱠᱟᱱᱟ, ᱢᱤᱫᱴᱮᱱ ᱡᱚᱝᱜᱚᱞ ᱢᱚᱦᱚᱞ ᱩᱛᱥᱚᱵ 6 ᱠᱳᱴᱤ 7 ᱠᱳᱴᱤ ᱴᱟᱠᱟ ᱵᱚᱨᱟᱫᱫᱚᱭ ᱫᱟᱠᱚ, ᱚᱛᱷᱚᱵᱟ ᱞᱟᱦᱟ ᱵᱟᱨ ᱜᱮ ᱧᱮᱞ ᱧᱟᱢ ᱡᱮ ᱡᱚᱭ ᱡᱚᱦᱟᱨ ᱞᱟᱹᱜᱤᱫ ᱡᱮ 102ᱴᱤ ᱡᱟᱦᱟᱸ ᱵᱞᱚᱠ, 102ᱴᱤ ᱵᱞᱚᱠ ᱨᱮ 5 ᱞᱚᱠᱠᱷᱚ ᱠᱟᱛᱮ ᱠᱚ ᱠᱷᱚᱨᱪᱟᱭᱮᱫᱟ᱾ ᱛᱟᱦᱞᱮ ᱮᱭ ᱡᱮ 102ᱴᱤ ᱵᱞᱚᱠ ᱨᱮ ᱡᱚᱭ ᱡᱚᱦᱟᱨ ᱢᱮᱞᱟ ᱞᱟᱹᱜᱤᱫ 5 ᱞᱚᱠᱠᱷᱚ ᱠᱟᱛᱮ ᱠᱷᱚᱨᱚᱪ, ᱥᱮ ᱯᱨᱚᱛᱛᱮᱠᱴᱤ ᱡᱚᱝᱜᱚᱞ ᱢᱚᱦᱚᱞ ᱨᱮ ᱠᱳᱴᱤ ᱠᱳᱴᱤ ᱴᱟᱠᱟ ᱠᱷᱚᱨᱚᱪ, ᱛᱚ ᱱᱤᱭᱟᱹ ᱟᱭᱳᱡᱚᱱ ᱞᱟᱹᱜᱤᱫ ᱚᱠᱟᱴᱟᱜ ᱥᱚᱝᱜᱚᱴᱷᱚᱱ ᱠᱷᱚᱱ ᱪᱤᱴᱷᱤ ᱵᱷᱮᱡᱟ ᱦᱩᱭᱩᱜ ᱠᱟᱱᱟ? ᱛᱚ ᱱᱤᱭᱟᱹ ᱛᱚ ᱠᱳᱱᱳ ᱥᱚᱝᱜᱚᱴᱷᱚᱱ ᱯᱟᱦᱴᱟ ᱠᱷᱚᱱ ᱠᱳᱱᱳ ᱪᱤᱴᱷᱤ ᱥᱮ ᱠᱳᱱᱳ ᱟᱵᱫᱟᱨ ᱵᱟᱝ ᱠᱚᱨᱟᱣ ᱦᱩᱭᱩᱜ ᱠᱟᱱᱟ, ᱵᱚᱨᱚᱝ ᱞᱟᱦᱟᱛᱮ ᱨᱮᱱᱟᱜ ᱡᱟᱦᱟᱸ ᱮᱭ ᱡᱮ ᱫᱚᱥᱚᱢ ᱵᱚᱨᱥᱚ ᱨᱮᱱᱟᱜ ᱡᱟᱦᱟᱸ ᱡᱚᱝᱜᱚᱞ ᱢᱚᱦᱚᱞ ᱮᱠᱫᱚᱢ ᱩᱛᱥᱚᱵ ᱡᱟᱦᱟᱸ ᱯᱨᱟᱭ 9ᱴᱤ 10ᱴᱤ ᱰᱤᱥᱴᱨᱤᱠᱴ ᱨᱮ ᱟᱭᱳᱡᱚᱱ ᱞᱮᱫᱟ ᱠᱚ 20 ᱮᱵᱚᱝ 21 ᱡᱟᱱᱩᱣᱟᱨᱤ, ᱚᱱᱟ ᱨᱮᱜᱮ ᱵᱚᱨᱚᱝ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱩᱨᱩᱞᱤᱭᱟᱹ ᱡᱮᱞᱟ ᱯᱟᱦᱴᱟ ᱠᱷᱚᱱ ᱢᱤᱫᱴᱮᱱ ᱠᱚᱢᱯᱞᱮᱱ ᱫᱚᱨᱡᱽ ᱦᱩᱭ ᱞᱮᱱᱟ ᱡᱮ ᱱᱤᱭᱟᱹᱛᱮ ᱟᱹᱫᱤᱵᱟᱹᱥᱤ ᱠᱚᱣᱟᱜ ᱠᱳᱱᱳ ᱤᱱᱴᱟᱨᱮᱥᱴ ᱦᱚᱸ ᱵᱟᱹᱱᱩᱜ ᱮᱵᱚᱝ ᱱᱤᱭᱟᱹ ᱨᱮ ᱟᱹᱫᱤᱵᱟᱹᱥᱤ ᱠᱚ ᱞᱟᱹᱜᱤᱫ ᱡᱟᱦᱟᱸ ᱨᱟᱠᱷᱟ ᱫᱚᱦᱚ ᱠᱟᱹᱣᱰᱤ, ᱚᱱᱟ ᱨᱮᱱᱟᱜ ᱢᱤᱫᱴᱮᱱ ᱚᱯᱚᱪᱚᱭ ᱦᱩᱭᱩᱜ ᱠᱟᱱᱟ᱾ ᱢᱟᱱᱮ ᱡᱚᱛᱚ ᱦᱚᱲ ᱜᱮ ᱡᱚᱛᱚ ᱠᱤᱪᱷᱩ ᱠᱚ ᱵᱟᱲᱟᱭᱟ, ᱠᱤᱱᱛᱩ ᱩᱱ ᱨᱮᱦᱚᱸ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱯᱟᱦᱴᱟ ᱠᱷᱚᱱ ᱡᱟᱦᱟᱸ ᱯᱚᱫᱚᱠᱷᱮᱯ ᱦᱟᱛᱟᱣ ᱨᱮᱱᱟᱜ ᱠᱟᱛᱷᱟ, ᱚᱱᱟ ᱦᱚᱸ ᱵᱟᱝ ᱦᱟᱛᱟᱣ ᱦᱩᱭᱩᱜ ᱠᱟᱱᱟ᱾ ᱥᱟᱶᱛᱮ ᱟᱵᱚᱨᱮᱱ ᱡᱟᱦᱟᱸ ᱛᱤᱱᱟᱹᱜ MLA ᱥᱮ MP, ᱥᱟᱫᱷᱟᱨᱚᱱ ᱡᱚᱱᱚᱯᱨᱚᱛᱤᱱᱤᱫᱷᱤ ᱮᱴᱟᱜ ᱮᱴᱟᱜ ᱤᱥᱩ ᱨᱮ ᱡᱟᱦᱟᱸ ᱛᱤᱱᱟᱹᱜ ᱨᱚᱲ ᱮᱫᱟ ᱠᱚ, ᱱᱤᱭᱟᱹ ᱮᱰᱩᱠᱮᱥᱚᱱ ᱵᱟᱠᱷᱨᱟ ᱛᱮ ᱩᱱᱟᱹᱜ ᱫᱚ ᱩᱱᱠᱩᱣᱟᱜ ᱯᱟᱦᱴᱟ ᱠᱷᱚᱱ ᱠᱳᱱᱳ ᱞᱮᱠᱟᱱᱟᱜ ᱚᱵᱚᱥᱛᱷᱟᱱ ᱥᱮ ᱨᱚᱲ ᱠᱤᱱᱛᱩ ᱵᱟᱝ ᱵᱷᱟᱵᱽᱱᱟᱜ ᱠᱟᱱᱟ, ᱵᱟᱹᱭ ᱵᱟᱹᱭ ᱛᱮ ᱟᱵᱚ ᱵᱚᱱ ᱪᱮᱸᱜᱷᱟᱜ ᱠᱟᱱᱟ, ᱟᱵᱚᱨᱮᱱ ᱥᱚᱝᱜᱚᱴᱷᱚᱱ, ᱟᱵᱚ ᱜᱟᱶᱛᱟ ᱠᱚᱠᱚ ᱪᱮᱸᱜᱷᱟᱜ ᱠᱟᱱᱟ᱾ ᱟᱨ ᱚᱞᱚᱜ ᱯᱟᱲᱦᱟᱜ ᱤᱫᱤ ᱠᱟᱛᱮ ᱱᱚᱜᱼᱚᱭ ᱡᱮ ᱞᱟᱲᱟᱣ ᱮᱱᱟ, ᱱᱚᱣᱟ ᱡᱟᱹᱨᱤ ᱫᱚᱦᱚ ᱞᱟᱜᱟᱣ ᱵᱚᱱᱟ ᱟᱨ ᱥᱟᱱᱟᱢ ᱦᱚᱲ ᱡᱩᱢᱤᱫᱚᱜ ᱞᱟᱜᱟᱣ ᱵᱚᱱᱟ᱾ ᱜᱟᱨᱡᱮᱱ ᱠᱚᱦᱚᱸ ᱡᱮᱢᱚᱱ ᱦᱳᱥᱴᱮᱞ ᱨᱮ ᱜᱤᱫᱽᱨᱟᱹ ᱵᱚᱱ ᱟᱹᱜᱩ ᱦᱚᱴᱚ ᱠᱟᱠᱚ ᱠᱟᱱᱟ, ᱟᱹᱜᱩ ᱦᱚᱴᱚ ᱠᱟᱠᱚ ᱠᱟᱛᱮᱫ ᱜᱮ ᱟᱵᱚᱣᱟᱜ ᱫᱚ ᱢᱩᱪᱟᱹᱫ ᱠᱟᱛᱷᱟ ᱫᱚ ᱵᱟᱝ ᱠᱟᱱᱟ᱾ ᱚᱸᱰᱮ ᱴᱷᱤᱠ ᱴᱷᱟᱠ ᱠᱚ ᱡᱚᱢ ᱮᱫᱟ ᱥᱮ ᱵᱟᱝ, ᱴᱷᱤᱠ ᱴᱷᱟᱠ ᱚᱞᱚᱜ ᱯᱟᱲᱦᱟᱜ ᱦᱩᱭᱩᱜ ᱠᱟᱱᱟ ᱥᱮ ᱵᱟᱝ, ᱚᱠᱟ ᱞᱮᱠᱟ ᱠᱚ ᱛᱟᱦᱮᱱ ᱠᱟᱱᱟ, ᱱᱚᱣᱟ ᱠᱚ ᱤᱫᱤ ᱠᱟᱛᱮᱫ ᱦᱚᱸ ᱩᱱᱠᱩ ᱥᱚᱪᱮᱛᱚᱱ ᱛᱟᱦᱮᱸ ᱞᱟᱹᱠᱛᱤ ᱠᱟᱱᱟ᱾ ᱟᱨ ᱵᱟᱝ ᱠᱚ ᱥᱚᱢᱟᱫᱷᱟᱱ ᱫᱟᱲᱮᱭᱟᱜ ᱠᱷᱟᱱ ᱟᱠᱚ ᱟᱠᱚ ᱛᱮ ᱱᱚᱜᱼᱚ ᱱᱚᱝᱠᱟᱱ ᱥᱚᱝᱜᱚᱴᱷᱚᱱ ᱴᱷᱮᱱ, ᱡᱟᱦᱟᱸ ᱠᱚ ᱥᱚᱝᱜᱚᱴᱷᱚᱱ ᱥᱮ ᱡᱟᱦᱟᱸᱭ ᱠᱚ ᱜᱟᱶᱛᱟ ᱚᱱᱟ ᱠᱚ ᱤᱫᱤ ᱠᱟᱛᱮ ᱠᱚ ᱠᱟᱹᱢᱤᱭᱮᱫᱟ, ᱱᱩᱠᱩ ᱴᱷᱮᱱ ᱞᱟᱹᱞᱤᱥ ᱫᱚᱨᱠᱟᱨ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ, ᱟᱨ ᱱᱚᱜᱼᱚ ᱱᱚᱣᱟ ᱠᱚ ᱚᱞᱚᱜ ᱯᱟᱲᱦᱟᱜ ᱞᱮᱠᱟᱱᱟᱜ ᱢᱤᱫᱴᱮᱱ ᱜᱩᱨᱩᱛᱛᱚᱯᱩᱨᱱᱚ ᱢᱤᱫᱴᱮᱱ ᱵᱤᱥᱚᱭ ᱤᱫᱤ ᱠᱟᱛᱮ ᱜᱟᱯᱟᱞᱢᱟᱨᱟᱣ ᱦᱚᱛᱮᱡ ᱛᱮ᱾ ᱟᱨᱦᱚᱸ ᱵᱚᱱ ᱞᱮᱛᱟᱲᱟ, ᱟᱨᱦᱚᱸ ᱮᱴᱟᱜ ᱫᱤᱱ ᱵᱚᱱ ᱞᱮᱛᱟᱲᱟ, ᱱᱚᱣᱟ ᱠᱚ ᱤᱫᱤ ᱠᱟᱛᱮ ᱵᱚᱱ ᱜᱟᱯᱟᱞᱢᱟᱨᱟᱣᱟ᱾ ᱟᱨ ᱥᱠᱩᱞ ᱠᱚ, ᱦᱳᱥᱴᱮᱞ ᱠᱚ ᱚᱠᱟ ᱞᱮᱠᱟ ᱴᱷᱤᱠ ᱴᱷᱟᱠ ᱪᱟᱹᱞᱩᱜ ᱠᱟᱱᱟ ᱥᱮ ᱵᱟᱝ, ᱱᱚᱣᱟ ᱠᱚ ᱠᱷᱳᱡᱽ ᱠᱷᱚᱵᱚᱨ ᱯᱮ ᱦᱟᱛᱟᱣ ᱛᱟᱵᱚᱱᱟ᱾ ᱱᱤᱭᱟᱹ ᱠᱚ ᱟᱥᱟ ᱵᱷᱚᱨᱥᱟ ᱠᱟᱛᱮᱫ ᱜᱮ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾